ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱟᱹᱫᱤᱢ ᱡᱩᱢᱤᱫ ᱤᱭᱩᱴᱤᱭᱩᱵ ᱪᱮᱱᱮᱞ ᱨᱤᱱᱤᱡ ᱳᱱᱟᱨ ᱵᱩᱫᱽᱫᱷᱮᱥᱥᱚᱨ ᱜᱚᱢᱠᱮ ᱛᱟᱹᱠᱤᱱ᱾ ᱜᱚᱢᱠᱮ, ᱟᱹᱵᱤᱱᱟᱜ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱡᱚᱦᱟᱨ, ᱡᱚᱦᱟᱨ, ᱡᱚᱦᱟᱨ᱾ ᱚᱱᱟ ᱥᱟᱶᱛᱮ ᱟᱹᱵᱤᱱᱟᱜ ᱦᱩᱰᱤᱧ ᱥᱟᱺᱦᱤᱡ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ᱾ ᱥᱟᱱᱟᱢ ᱠᱚ ᱡᱚᱦᱟᱨ᱾ ᱤᱧ ᱜᱮ ᱵᱩᱫᱷᱮᱥᱣᱚᱨ ᱠᱤᱥᱠᱩ᱾ ᱟᱨ ᱤᱧ ᱫᱚ ᱱᱚᱣᱟ ᱡᱟᱢᱥᱮᱫᱽᱯᱩᱨ ᱥᱩᱨ ᱠᱷᱚᱱᱟᱜ ᱜᱮ, ᱱᱚᱣᱟ ᱴᱟᱴᱟ ᱡᱟᱢᱥᱮᱫᱽᱯᱩᱨ, ᱡᱷᱟᱲᱠᱷᱚᱸᱰ ᱯᱚᱱᱚᱛ, ᱡᱟᱢᱥᱮᱫᱽᱯᱩᱨ ᱥᱩᱨ ᱠᱷᱚᱱᱟᱜ ᱜᱮ ᱤᱧ ᱫᱚ ᱱᱚᱰᱮᱱᱤᱡ ᱠᱟᱱ ᱜᱤᱭᱟᱹᱧ᱾ ᱟᱨ ᱥᱟᱱᱟᱢ ᱧᱮᱧᱮᱞᱤᱭᱟᱹ ᱠᱚ ᱥᱟᱱᱛᱷᱟᱞᱤ, ᱟᱹᱰᱤ ᱟᱹᱰᱤ ᱥᱟᱨᱦᱟᱣ ᱥᱟᱶ ᱥᱟᱹᱜᱩᱱ ᱫᱟᱨᱟᱢ᱾ ᱟᱨ ᱚᱱᱟ ᱥᱟᱶᱛᱮ ᱡᱟᱦᱟᱸ ᱵᱚᱱ ᱱᱮᱣᱛᱟ ᱠᱮᱫ ᱵᱚᱱᱟ ᱱᱚᱣᱟ ᱪᱮᱱᱮᱞ ᱨᱮ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱜᱚᱢᱠᱮ, ᱦᱚᱸᱜᱼᱚᱭ ᱡᱟᱦᱟᱸ ᱟᱹᱵᱤᱱ ᱤᱭᱩᱴᱤᱭᱩᱵ ᱪᱮᱱᱮᱞ ᱵᱤᱱ ᱥᱴᱟᱨᱴ ᱟᱠᱟᱫᱟ ᱥᱮ ᱱᱤᱭᱩᱡᱽ ᱪᱮᱱᱮᱞ ᱵᱤᱱ ᱪᱟᱪᱞᱟᱣ ᱮᱫᱟ, ᱱᱤᱛ ᱡᱩᱫᱤ ᱤᱭᱩᱴᱤᱭᱩᱵ ᱨᱮ ᱧᱮᱞ ᱜᱟᱱᱚᱜ ᱠᱷᱟᱱ ᱱᱤᱭᱩᱡᱽ ᱪᱮᱱᱮᱞ ᱢᱩᱫᱽᱨᱮ ᱟᱹᱵᱤᱱᱟᱜ ᱜᱮ ᱱᱚᱢᱵᱚᱨ 1 ᱪᱮᱱᱮᱞ ᱢᱮᱱᱟᱜᱼᱟ᱾ ᱮᱱᱠᱷᱟᱱ ᱱᱚᱣᱟ ᱡᱟᱦᱟᱸ ᱡᱟᱨᱱᱤ ᱠᱟᱱᱟ, ᱱᱚᱣᱟ ᱵᱟᱨᱮᱛᱮ ᱠᱟᱹᱴᱤᱡ ᱵᱤᱱ ᱢᱮᱱ ᱞᱮᱠᱷᱟᱱ ᱟᱵᱚᱨᱮᱱ ᱡᱟᱦᱟᱸᱭ ᱵᱷᱤᱣᱟᱨᱥ ᱠᱚ ᱢᱮᱱᱟᱜ ᱠᱚᱣᱟ, ᱧᱮᱧᱮᱞᱤᱭᱟᱹ ᱵᱚᱭᱦᱟ ᱢᱤᱥᱤ ᱠᱚ ᱢᱮᱱᱟᱜ ᱠᱚᱣᱟ, ᱱᱩᱠᱩ ᱟᱹᱰᱤ ᱡᱟᱹᱥᱛᱤ ᱜᱮᱠᱚ ᱢᱳᱴᱤᱵᱷᱮᱴᱚᱜᱼᱟ᱾ ᱦᱳᱭ᱾ ᱱᱚᱣᱟ ᱡᱟᱦᱟᱸ ᱟᱵᱚᱣᱟᱜ ᱪᱮᱱᱮᱞ ᱢᱮᱱᱟᱜᱼᱟ, ᱱᱚᱣᱟ ᱫᱚ ᱮᱦᱚᱵ ᱟᱠᱟᱱᱟ ᱚᱱᱟ ᱤᱫᱤ ᱠᱟᱛᱮᱫ ᱜᱮ᱾ ᱯᱟᱹᱦᱤᱞ ᱫᱚ ᱟᱵᱚᱣᱟᱜ ᱢᱟᱱᱮ ᱱᱚᱝᱠᱟᱱ ᱥᱤᱪᱩᱭᱮᱥᱚᱱᱥ ᱨᱮ ᱡᱟᱦᱟᱸ ᱛᱤᱥ ᱛᱮ ᱢᱟᱱᱮ ᱟᱵᱚᱨᱮᱱ ᱦᱚᱲ ᱡᱟᱦᱟᱱᱟᱜ ᱠᱚ ᱨᱚᱲᱮᱫ ᱛᱟᱦᱮᱱᱟ, ᱩᱱᱠᱩ ᱡᱮᱞ ᱠᱚ ᱪᱟᱞᱟᱜ ᱠᱟᱱ ᱛᱟᱦᱮᱱᱟ, ᱭᱟ ᱯᱷᱤᱨ ᱩᱱᱠᱩ ᱠᱮᱥ ᱦᱩᱭᱩᱜ ᱠᱟᱱ ᱛᱟᱦᱮᱱᱟ ᱩᱱᱠᱩ ᱪᱮᱛᱟᱱ ᱨᱮ᱾ ᱚᱱᱠᱟᱱ ᱦᱩᱭ ᱞᱮᱱᱟ, ᱩᱱᱨᱮ ᱚᱱᱟ ᱪᱮᱱᱮᱞ ᱮᱦᱚᱵ ᱦᱩᱭ ᱠᱟᱱᱟ᱾ ᱡᱟᱦᱟᱸ ᱛᱤᱥ ᱡᱷᱟᱲᱠᱷᱚᱸᱰ ᱨᱮ ᱵᱤᱡᱮᱯᱤ ᱥᱚᱨᱠᱟᱨ ᱮ ᱛᱟᱦᱮᱸ ᱠᱟᱱᱟ, ᱨᱚᱜᱷᱩᱵᱚᱨ ᱫᱟᱥ ᱮ ᱛᱟᱦᱮᱸ ᱠᱟᱱᱟ, ᱩᱱ ᱡᱚᱦᱚᱜ ᱡᱟᱦᱟᱱᱟᱜ ᱜᱮ ᱟᱱᱫᱳᱞᱚᱱ ᱪᱟᱞᱟᱜ ᱠᱟᱱ ᱛᱟᱦᱮᱱᱟ, ᱢᱮᱱᱠᱷᱟᱱ ᱩᱱᱨᱮ ᱥᱟᱱᱟᱢ ᱠᱚ ᱟᱨᱮᱥᱴᱮᱫ ᱠᱚ ᱛᱟᱦᱮᱸᱫ, ᱫᱮᱥᱫᱨᱳᱦ ᱠᱮᱥ ᱠᱚ ᱞᱟᱜᱟᱣ ᱟᱠᱚ ᱠᱟᱱ ᱛᱟᱦᱮᱸᱫ᱾ ᱢᱮᱱᱠᱷᱟᱱ ᱩᱱᱨᱮ ᱠᱷᱚᱵᱚᱨ ᱠᱚ ᱯᱟᱥᱱᱟᱣᱮᱫ ᱛᱟᱦᱮᱱᱟ, ᱡᱚᱛᱚ ᱫᱤᱠᱩ ᱢᱤᱰᱤᱭᱟ ᱠᱚ ᱛᱟᱦᱮᱸ ᱠᱟᱱᱟ᱾ ᱢᱮᱱᱠᱷᱟᱱ ᱩᱱ ᱡᱚᱠᱷᱚᱱ ᱜᱮ ᱱᱚᱣᱟ ᱟᱹᱫᱤᱢ ᱡᱩᱢᱤᱫ ᱜᱚᱴᱷᱚᱱ ᱠᱟᱛᱮ ᱱᱚᱣᱟ ᱵᱚᱱ ᱮᱦᱚᱵ ᱟᱠᱟᱫ, ᱨᱤᱥᱴᱟᱨᱴ ᱦᱩᱭ ᱠᱟᱱᱟ᱾ ᱟᱨ ᱠᱤᱪᱷᱩ ᱜᱟᱱ ᱥᱟᱢᱟᱡᱤᱠ ᱟᱭᱢᱟ ᱜᱟᱱ ᱦᱚᱲ ᱢᱮᱱᱟᱜ ᱠᱚ, ᱩᱱᱠᱩ ᱟᱛᱮ ᱫᱩᱲᱩᱵ ᱠᱟᱛᱮ᱾ ᱢᱮᱱᱠᱷᱟᱱ ᱱᱚᱜᱼᱚᱭ ᱱᱚᱣᱟ ᱵᱚᱱ ᱪᱟᱞᱟᱣᱮᱫᱼᱟ ᱱᱤᱛᱚᱜ ᱱᱟᱦᱟᱜ, ᱟᱨ ᱠᱳᱥᱤᱥᱮᱜᱼᱟ ᱵᱚᱱ ᱢᱟᱲᱟᱝ ᱥᱮᱱ ᱟᱹᱰᱤ ᱥᱮᱬᱟ ᱤᱫᱤ ᱞᱟᱹᱜᱤᱫ, ᱪᱮᱫᱟᱜ ᱥᱮ ᱢᱟᱹᱞᱤᱠ ᱥᱟᱶ ᱥᱟᱶᱛᱮ ᱚᱱᱟᱨᱮ ᱡᱟᱦᱟᱸ ᱛᱤᱱᱟᱹᱜ ᱟᱵᱚ ᱵᱚᱱ ᱠᱟᱹᱢᱤᱭᱟ, ᱥᱟᱱᱟᱢ ᱠᱚ ᱡᱩᱫᱤ ᱟᱵᱚ ᱦᱚᱲ ᱜᱮᱵᱚ ᱛᱟᱦᱮᱱᱟ, ᱮᱱᱠᱷᱟᱱ ᱟᱹᱰᱤ ᱱᱟᱯᱟᱭᱚᱜᱼᱟ᱾ ᱚᱱᱟ ᱢᱟᱲᱟᱝ ᱥᱮᱫ ᱩᱭᱦᱟᱹᱨ ᱢᱮᱱᱟᱜᱼᱟ ᱱᱟᱦᱟᱜ, ᱚᱱᱟ ᱢᱟᱲᱟᱝ ᱞᱟᱹᱜᱤᱫ᱾ ᱦᱮᱸ᱾ ᱚᱱᱟ ᱥᱟᱶᱛᱮ ᱜᱚᱢᱠᱮ, ᱯᱩᱭᱞᱩ ᱡᱟᱦᱟᱸ ᱧᱮᱞ ᱞᱮᱱ ᱛᱟᱦᱮᱸᱫ, ᱟᱹᱵᱤᱱ ᱯᱩᱭᱞᱩ ᱴᱮᱠ ᱠᱮᱴᱟᱜᱚᱨᱤ ᱨᱮ ᱵᱤᱱ ᱵᱷᱤᱰᱤᱭᱳ ᱵᱤᱱ ᱛᱮᱭᱟᱨᱮᱫ ᱛᱟᱦᱮᱸᱫ, ᱴᱮᱠ ᱱᱚᱞᱮᱡᱽ ᱤᱫᱤ ᱠᱟᱛᱮᱫ ᱵᱤᱱ ᱱᱚᱞᱮᱡᱽ ᱵᱤᱱ ᱮᱢᱟ ᱠᱚ ᱠᱟᱱ ᱛᱟᱦᱮᱸᱫ᱾ ᱢᱮᱱᱠᱷᱟᱱ ᱚᱱᱟ ᱛᱟᱭᱚᱢ ᱦᱚᱴᱟᱛ ᱜᱮ ᱟᱹᱵᱤᱱ ᱱᱤᱭᱩᱡᱽ ᱥᱮᱱ ᱵᱤᱱ ᱥᱤᱯᱷᱴ ᱮᱱᱟ᱾ ᱱᱚᱣᱟ ᱨᱮᱱᱟᱜ ᱨᱤᱡᱮᱱ ᱪᱮᱫ ᱠᱟᱱᱟ? ᱴᱮᱠ ᱨᱮ ᱴᱮᱜᱽ ᱨᱮ ᱵᱷᱤᱰᱤᱭᱳ ᱛᱮᱭᱟᱨ ᱛᱮᱭᱟᱨ ᱛᱮ ᱱᱤᱭᱩᱡᱽ ᱥᱮᱱ ᱵᱤᱱ ᱦᱮᱡ ᱮᱱᱟ? ᱦᱳᱭ, ᱚᱱᱠᱟ ᱜᱮ᱾ ᱯᱟᱹᱦᱤᱞ ᱫᱚ ᱱᱚᱝᱠᱟ ᱜᱮ ᱡᱟᱦᱟᱱᱟᱜ ᱜᱮ ᱪᱟᱞᱟᱣ ᱵᱟᱲᱟᱜ ᱠᱟᱱ ᱛᱟᱦᱮᱱᱟ, ᱤᱭᱩᱴᱤᱭᱩᱵᱽ ᱨᱮ ᱮᱢᱟᱱ ᱨᱮ, ᱚᱱᱟ ᱪᱟᱞᱟᱣ ᱵᱟᱲᱟᱜ ᱠᱟᱱ ᱛᱟᱦᱮᱱᱟ᱾ ᱤᱱᱟᱹ ᱛᱟᱭᱚᱢ ᱱᱚᱣᱟ ᱫᱩᱲᱩᱵ ᱦᱩᱭᱱᱟ, ᱟᱵᱚᱨᱮᱱ ᱠᱚᱣᱟᱜ ᱜᱮ ᱫᱩᱲᱩᱵ ᱦᱩᱭᱱᱟ, ᱥᱚᱝᱜᱚᱴᱷᱚᱱ ᱠᱚᱨᱮᱱ ᱠᱚ, ᱟᱵᱚᱣᱟᱜ ᱥᱚᱢᱟᱡᱽ ᱨᱮᱱ ᱦᱚᱲ ᱠᱚ᱾ ᱟᱨ ᱩᱱᱨᱮ ᱚᱱᱟ ᱫᱚ, ᱚᱱᱟ ᱛᱟᱭᱚᱢ ᱫᱚ ᱟᱹᱫᱤᱢ ᱡᱩᱢᱤᱫ ᱫᱚ ᱜᱚᱴᱷᱚᱱ ᱮᱱᱟ ᱱᱟᱦᱟᱜ, ᱡᱮ ᱟᱹᱫᱤᱢ ᱡᱩᱢᱤᱫ ᱧᱩᱛᱩᱢ ᱛᱮ ᱢᱤᱫ ᱪᱮᱱᱮᱞ ᱵᱚ ᱪᱟᱞᱟᱣᱟ, ᱡᱟᱦᱟᱸ ᱫᱚ ᱠᱷᱚᱵᱚᱨ ᱪᱮᱱᱮᱞ ᱵᱚᱱ ᱪᱟᱞᱟᱣᱟ ᱢᱮᱱ ᱠᱟᱛᱮ᱾ ᱮᱱᱠᱷᱟᱱ ᱩᱱ ᱨᱮ ᱱᱟᱦᱟᱜ ᱚᱱᱟ ᱪᱮᱱᱮᱞ ᱡᱟᱦᱟᱸ ᱢᱟᱲᱟᱝ ᱛᱮ ᱛᱟᱦᱮᱸ ᱠᱟᱱᱟ, ᱟᱹᱫᱤᱢ ᱡᱩᱢᱤᱫ ᱱᱟᱦᱟᱜ, ᱧᱩᱛᱩᱢ ᱫᱚ ᱢᱟᱲᱟᱝ ᱠᱷᱚᱱ ᱜᱮ ᱛᱟᱦᱮᱸ ᱠᱟᱱᱟ, ᱢᱮᱱᱠᱷᱟᱱ ᱛᱟᱭᱚᱢ ᱛᱮ ᱥᱤᱞᱮᱠᱥᱚᱱ ᱦᱚᱸ ᱚᱱᱟ ᱟᱹᱫᱤᱢ ᱡᱩᱢᱤᱫ ᱜᱮ ᱦᱩᱭᱱᱟ᱾ ᱢᱮᱱᱠᱷᱟᱱ ᱩᱱ ᱠᱷᱚᱱᱟᱜ ᱚᱱᱟ ᱪᱮᱱᱮᱞ ᱜᱮ ᱛᱟᱦᱮᱸᱭᱮᱱᱟ, ᱚᱱᱟ ᱤᱢᱮᱞ ᱜᱮ ᱮᱢᱟᱱ ᱠᱚ ᱡᱚᱛᱚᱣᱟᱜ ᱚᱱᱟ ᱨᱮᱭᱟᱜ, ᱚᱱᱟ ᱜᱮ ᱛᱟᱦᱮᱸᱭᱮᱱᱟ ᱟᱨ ᱚᱱᱟ ᱜᱮ ᱚᱱᱟ ᱛᱟᱭᱚᱢ ᱱᱤᱭᱩᱡᱽ ᱜᱮ ᱥᱤᱯᱷᱴ ᱮᱱᱟ᱾ ᱟᱨ ᱱᱤᱛᱚᱜ ᱧᱮᱞᱚᱜ ᱠᱟᱱᱟ ᱱᱤᱭᱩᱡᱽ ᱨᱮ ᱨᱮᱥᱯᱚᱱᱥ ᱦᱚᱸ ᱟᱹᱰᱤ ᱱᱟᱯᱟᱭ ᱧᱮᱞᱚᱜ ᱠᱟᱱᱟ ᱱᱤᱛ᱾ ᱦᱳᱭ, ᱦᱳᱭ᱾ ᱚᱱᱟ ᱥᱟᱶᱛᱮ ᱱᱤᱛ ᱟᱹᱵᱤᱱᱟᱜ ᱪᱮᱱᱮᱞ ᱨᱮ ᱛᱤᱱᱟᱹᱜ ᱜᱟᱱ ᱜᱚᱝᱠᱮ ᱠᱚ ᱢᱮᱱᱟᱜ ᱠᱚᱣᱟ, ᱛᱤᱱᱟᱹᱜ ᱜᱟᱱ ᱜᱚᱝᱠᱮ ᱠᱚᱛᱮ ᱯᱮ ᱠᱟᱹᱢᱤᱭᱮᱫᱟ ᱯᱮ? ᱟᱫᱚ ᱱᱚᱣᱟ ᱨᱮᱫᱚ ᱟᱹᱰᱤ ᱜᱟᱱ ᱢᱮᱱᱟᱜ ᱠᱚᱣᱟ, ᱡᱟᱦᱟᱸ ᱫᱚ ᱠᱟᱹᱢᱤᱭᱟᱠᱚ ᱱᱩᱠᱩ ᱫᱚ ᱢᱮᱱᱟᱜ ᱠᱚᱜᱮᱭᱟ, ᱟᱵᱚᱨᱮᱱ ᱡᱟᱦᱟᱸ ᱠᱮᱢᱨᱟᱢᱮᱱ ᱢᱮᱱᱟᱜ ᱠᱤᱱᱟ, ᱯᱷᱤᱨ ᱮᱰᱤᱴᱟᱨ ᱢᱮᱱᱟᱜ ᱠᱤᱱᱟ, ᱚᱱᱟ ᱥᱟᱶ ᱥᱟᱶᱛᱮ ᱡᱟᱦᱟᱸ ᱚᱞ ᱟᱠᱚ ᱱᱟᱦᱟᱜ, ᱩᱱᱠᱩ ᱠᱚ ᱢᱮᱱᱟᱜ ᱠᱚᱣᱟ ᱢᱤᱫ ᱵᱟᱨ᱾ ᱟᱨ ᱚᱱᱟ ᱥᱟᱶ ᱥᱟᱶᱛᱮ ᱱᱩᱠᱩ ᱜᱮ ᱵᱮᱠᱜᱨᱟᱣᱩᱱᱰ ᱨᱮᱢᱟ ᱱᱩᱠᱩ ᱠᱚ ᱠᱟᱹᱢᱤᱭᱟ, ᱚᱱᱟ ᱥᱟᱶ ᱥᱟᱶᱛᱮ ᱡᱟᱦᱟᱸ ᱧᱮᱞᱚᱜ ᱚᱸᱰᱮ ᱢᱟ ᱤᱧ ᱜᱮ ᱢᱮᱱᱟᱜ ᱤᱧᱟ ᱱᱟᱦᱟᱜ, ᱢᱮᱱᱠᱷᱟᱱ ᱩᱱᱠᱩ ᱢᱟ ᱱᱤᱛᱚᱜ ᱫᱷᱟᱹᱵᱤᱡ ᱟᱹᱣᱨᱤ ᱠᱚ ᱦᱤᱡᱩᱜᱼᱟ ᱱᱟᱦᱟᱜ᱾ ᱵᱟᱠᱚ ᱧᱮᱞ ᱟᱠᱟᱱᱟ, ᱪᱮᱫᱟᱜ ᱥᱮ ᱩᱱᱠᱩᱣᱟᱜ ᱮᱠᱥᱯᱤᱨᱤᱭᱮᱱᱥ ᱱᱚᱣᱟ ᱪᱮᱦᱨᱟ ᱵᱟᱠᱚ ᱫᱮᱠᱷᱟᱣ ᱟᱠᱟᱫᱼᱟ, ᱢᱮᱱᱠᱷᱟᱱ ᱩᱱᱠᱩ ᱩᱠᱩ ᱨᱮᱠᱚ ᱠᱟᱹᱢᱤᱭᱟ᱾ ᱟᱨ ᱚᱱᱟ ᱥᱟᱶ ᱥᱟᱶᱛᱮ ᱟᱭᱢᱟ ᱜᱟᱱ ᱦᱚᱲ ᱢᱮᱱᱟᱜ ᱠᱚᱣᱟ ᱡᱟᱦᱟᱸ ᱫᱚ ᱥᱟᱯᱳᱨᱴ ᱨᱮ ᱟᱹᱰᱤ ᱜᱟᱱ ᱢᱮᱱᱟᱜ ᱠᱚᱣᱟ, ᱡᱟᱦᱟᱸ ᱫᱚ ᱥᱟᱺᱜᱤᱧ ᱥᱟᱺᱜᱤᱧ ᱫᱤᱥᱚᱢ ᱠᱷᱚᱱᱟᱜ᱾ ᱟᱨ ᱚᱱᱟ ᱥᱟᱶ ᱥᱟᱶᱛᱮ ᱡᱟᱦᱟᱸ ᱯᱷᱟᱱᱰᱤᱝ ᱨᱮᱱᱟᱜ ᱟᱹᱰᱤ ᱜᱟᱱ ᱯᱨᱚᱵᱞᱮᱢ ᱦᱚᱸ ᱦᱩᱭᱩᱜᱼᱟ, ᱢᱤᱫᱴᱤᱡ ᱱᱤᱭᱩᱡᱽ ᱪᱮᱱᱮᱞ ᱪᱟᱞᱟᱣ ᱫᱚ ᱟᱹᱰᱤ ᱜᱮ ᱢᱩᱥᱠᱤᱞᱟ᱾ ᱟᱨ ᱮᱱᱠᱷᱟᱱ ᱚᱱᱟ ᱞᱟᱹᱜᱤᱫ ᱛᱮ ᱟᱵᱚᱨᱮᱱ ᱪᱷᱟᱹᱛᱤᱠ ᱦᱚᱲ ᱦᱚᱸ ᱟᱭᱢᱟ ᱜᱟᱱ ᱥᱯᱚᱱᱥᱟᱨᱰ ᱢᱮᱱᱟᱜ ᱠᱚᱣᱟ, ᱱᱚᱣᱟ ᱨᱮ ᱜᱚᱲᱚ ᱦᱚᱸ ᱢᱮᱱᱟᱜ ᱠᱚᱣᱟ, ᱫᱤᱠᱩ ᱦᱚᱲ ᱦᱚᱸ ᱟᱹᱰᱤ ᱜᱟᱱ ᱜᱚᱲᱚ ᱢᱮᱱᱟᱜ ᱠᱚᱣᱟ᱾ ᱪᱮᱫᱟᱜ ᱥᱮ ᱟᱹᱫᱤᱵᱟᱹᱥᱤᱭᱟᱜ ᱵᱤᱪᱟᱨ ᱫᱷᱟᱨᱟ ᱟᱹᱱᱤᱡ ᱫᱚ ᱠᱤᱪᱷᱩ ᱜᱟᱱ ᱫᱤᱠᱩ ᱦᱚᱲ ᱦᱚᱸ ᱢᱮᱱᱟᱜ ᱠᱚᱣᱟ, ᱟᱵᱚᱨᱮᱱ ᱦᱚᱲ ᱢᱟ ᱢᱮᱱᱟᱜ ᱠᱚᱜᱮᱭᱟ, ᱚᱱᱟ ᱥᱟᱶ ᱥᱟᱶᱛᱮ ᱮᱴᱟᱜ ᱦᱚᱲ ᱦᱚᱸ ᱢᱮᱱᱟᱜ ᱠᱚᱣᱟ᱾ ᱚᱱᱠᱟᱛᱮ ᱱᱤᱛᱚᱜ ᱵᱚᱱ ᱪᱟᱞᱟᱣᱮᱫᱼᱟ᱾ ᱟᱨ ᱱᱚᱝᱠᱟ ᱜᱮ ᱠᱟᱹᱢᱤᱭᱟᱱ ᱦᱚᱲ ᱠᱚ ᱢᱮᱱᱟᱜ ᱠᱚ ᱛᱟᱵᱚᱱᱟ, ᱵᱟᱹᱭ ᱵᱟᱹᱭ ᱛᱮᱵᱚᱱ ᱨᱤᱠᱟᱹᱭᱮᱫᱼᱟ ᱟᱵᱚ ᱟᱨᱦᱚᱸ ᱥᱟᱸᱜᱮ ᱠᱚ ᱞᱟᱹᱜᱤᱫ ᱛᱮ᱾ ᱚᱱᱟ ᱨᱤᱠᱟᱹ ᱨᱮ ᱢᱮᱱᱟᱜ ᱵᱚᱱᱟ᱾ ᱦᱮᱸ, ᱚᱱᱟ ᱥᱟᱶᱛᱮ ᱯᱷᱟᱱᱰᱤᱝ ᱨᱮᱱᱟᱜ ᱠᱟᱛᱷᱟ ᱵᱤᱱ ᱟᱹᱜᱩ ᱠᱮᱫᱟ, ᱚᱱᱟ ᱥᱟᱶᱛᱮ ᱡᱟᱦᱟᱸ ᱱᱤᱭᱩᱡᱽ ᱪᱮᱱᱮᱞ ᱪᱟᱪᱞᱟᱣ ᱨᱮ ᱪᱮᱫ ᱪᱮᱫ ᱚᱱᱠᱟ ᱟᱱᱟᱴ ᱠᱚ ᱧᱮᱞᱚᱜ ᱜᱮᱭᱟ ᱥᱮ ᱪᱮᱫ ᱪᱮᱫ ᱟᱱᱟᱴ ᱠᱚᱨᱮᱱᱟᱜ ᱢᱟᱲᱟᱝ ᱥᱟᱢᱱᱟ ᱠᱚᱨᱟᱣ ᱜᱟᱱᱚᱜ ᱜᱮᱭᱟ ᱥᱮ ᱪᱮᱫ ᱪᱮᱫ ᱟᱱᱟᱴ ᱨᱮᱭᱟᱜ ᱥᱟᱢᱱᱟ ᱵᱤᱱ ᱠᱚᱨᱟᱣ ᱟᱠᱟᱫᱟ? ᱱᱤᱛᱚᱜ ᱫᱷᱟᱹᱵᱤᱡ ᱱᱚᱣᱟ ᱨᱮᱱᱟᱜ ᱟᱱᱟᱴ ᱫᱚ ᱡᱟᱦᱟᱱᱟᱜ ᱚᱱᱠᱟ ᱢᱟ ᱵᱟᱹᱱᱩᱜᱼᱟ᱾ ᱢᱮᱱᱠᱷᱟᱱ ᱱᱤᱛᱚᱜ ᱟᱱᱟᱴ ᱫᱚ ᱱᱚᱣᱟ ᱜᱮ ᱧᱮᱞᱚᱜ ᱠᱟᱱᱟ, ᱱᱤᱭᱩᱡᱽ ᱪᱟᱞᱟᱣ ᱨᱮ ᱱᱟᱦᱟᱜ ᱡᱮ ᱪᱷᱮᱛᱨᱚ ᱨᱮ ᱟᱵᱚᱨᱤᱱ ᱠᱚᱲᱟ ᱠᱚ ᱠᱟᱹᱢᱤ ᱞᱟᱹᱜᱤᱫ ᱛᱮ ᱟᱹᱰᱤ ᱠᱚᱢ ᱢᱮᱱᱟᱜ ᱠᱚᱣᱟ᱾ ᱪᱮᱫᱟᱜ ᱥᱮ ᱱᱤᱛᱚᱜ ᱯᱷᱟᱱᱰᱤᱝ ᱦᱚᱸ ᱦᱟᱸᱰᱮ ᱱᱟᱸᱰᱮ ᱠᱷᱚᱱ ᱟᱹᱰᱤ, ᱯᱷᱟᱱᱰ ᱫᱚ ᱡᱟᱦᱟᱸ ᱠᱟᱛᱮ ᱡᱚᱜᱟᱲᱚᱜ ᱜᱮᱭᱟ, ᱯᱷᱟᱱᱰ ᱟᱹᱰᱤ ᱞᱚᱜᱚᱱ ᱥᱯᱤᱰ ᱛᱮ ᱦᱤᱡᱩᱜᱼᱟ᱾ ᱱᱤᱛᱚᱜ ᱱᱤᱭᱩᱡᱽ ᱨᱮᱱᱟᱜ ᱡᱟᱦᱟᱸ ᱵᱷᱮᱞᱤᱭᱩ ᱠᱟᱱᱟ, ᱚᱱᱟ ᱟᱵᱚᱨᱮᱱ ᱦᱚᱲ ᱠᱚ ᱵᱩᱡᱷᱟᱹᱣ ᱧᱟᱢ ᱠᱮᱜᱼᱟ ᱡᱮ ᱱᱤᱭᱩᱡᱽ ᱛᱮ ᱪᱮᱫ ᱵᱟᱫᱞᱟᱣ ᱦᱩᱭ ᱫᱟᱲᱮᱭᱟᱜᱼᱟ, ᱚᱱᱟ ᱟᱵᱚᱨᱮᱱ ᱦᱚᱲ ᱱᱤᱛ ᱠᱚ ᱵᱟᱲᱟᱭ ᱠᱮᱜᱼᱟ᱾ ᱟᱨ ᱱᱤᱛᱚᱜ ᱮᱴᱟᱜ ᱦᱚᱲ ᱠᱚ ᱚᱱᱟ ᱜᱮᱠᱚ ᱤᱭᱩᱡᱽ ᱮᱫ ᱵᱚᱱ ᱛᱟᱦᱮᱱᱟ ᱡᱮ ᱩᱱᱠᱩ ᱱᱤᱭᱩᱡᱽ ᱢᱟᱫᱽᱫᱷᱚᱢ ᱛᱮ ᱟᱵᱚ ᱰᱮᱢᱳᱨᱟᱞᱟᱭᱤᱡᱽ ᱞᱟᱹᱜᱤᱫ ᱛᱮ ᱩᱱᱠᱩ ᱠᱟᱹᱢᱤᱭᱮᱫᱼᱟ, ᱟᱨ ᱚᱱᱟ ᱥᱟᱶᱛᱮ ᱥᱚᱨᱠᱟᱨ ᱠᱚ ᱥᱚᱪᱮᱛ ᱮ ᱠᱟᱱᱟ ᱟᱠᱚᱣᱟᱜ ᱱᱤᱭᱩᱡᱽ ᱢᱟᱫᱽᱫᱷᱚᱢ ᱛᱮ, ᱟᱨ ᱟᱠᱚ ᱠᱚ ᱡᱤᱛᱠᱟᱹᱨᱚᱜ ᱠᱟᱱ ᱛᱟᱦᱮᱱᱟ᱾ ᱢᱮᱱᱠᱷᱟᱱ ᱱᱤᱛ ᱚᱱᱟ ᱠᱟᱛᱷᱟ ᱟᱵᱚ ᱦᱚᱲ ᱠᱚ ᱵᱚᱱ ᱵᱟᱲᱟᱭ ᱠᱮᱫ ᱛᱮ ᱱᱤᱛᱚᱜ ᱯᱷᱟᱱᱰᱤᱝ ᱨᱮᱦᱚᱸ ᱡᱟᱦᱟᱱᱟᱜ ᱯᱨᱚᱵᱞᱮᱢ ᱵᱟᱝ ᱦᱤᱡᱩᱜᱼᱟ, ᱥᱮ ᱯᱷᱤᱞᱰ ᱨᱮᱦᱚᱸ ᱡᱟᱦᱟᱱᱟᱜ ᱯᱨᱚᱵᱞᱮᱢ ᱵᱟᱭ ᱦᱤᱡᱩᱜᱼᱟ᱾ ᱟᱵᱚᱨᱮᱱ ᱦᱚᱲ ᱥᱟᱯᱳᱨᱴ ᱨᱮ ᱱᱤᱛᱚᱜ ᱟᱹᱰᱤ ᱜᱟᱱ ᱢᱮᱱᱟᱜ ᱠᱚᱣᱟ᱾ ᱟᱨ ᱚᱱᱟ ᱥᱟᱶ ᱥᱟᱶᱛᱮ ᱱᱤᱛᱚᱜ ᱱᱚᱣᱟ ᱢᱤᱫᱴᱟᱝ ᱯᱨᱚᱵᱞᱮᱢ ᱧᱟᱢᱚᱜ ᱠᱟᱱᱟ ᱡᱮ ᱯᱷᱤᱞᱰ ᱨᱮ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱟᱹᱱᱩᱜ ᱠᱚᱣᱟ ᱡᱟᱦᱟᱸ ᱫᱚ ᱠᱟᱹᱢᱤ ᱞᱟᱹᱜᱤᱫ ᱛᱮ᱾ ᱱᱚᱣᱟ ᱢᱟ ᱟᱹᱰᱤ ᱢᱟᱨᱟᱝ ᱢᱤᱫᱴᱤᱡ ᱱᱤᱭᱩᱡᱽ ᱢᱮᱱᱛᱮ ᱫᱚ ᱜᱚᱴᱟ ᱫᱤᱥᱚᱢ ᱨᱮ ᱟᱵᱚᱣᱟᱜ ᱱᱮᱴᱣᱟᱨᱠ ᱞᱟᱹᱠᱛᱤᱜ ᱠᱟᱱᱟ, ᱜᱚᱴᱟ ᱥᱮᱱᱤᱡ ᱦᱚᱲ᱾ ᱢᱮᱱᱠᱷᱟᱱ ᱟᱵᱚᱨᱮᱱ ᱦᱚᱲ ᱠᱚᱣᱟᱜ ᱡᱟᱦᱟᱸ ᱞᱮᱠᱟ ᱡᱷᱟᱲᱠᱷᱚᱸᱰ ᱦᱩᱭᱩᱜ, ᱵᱟᱝᱜᱟᱞ, ᱩᱲᱤᱥᱥᱟ, ᱟᱥᱟᱢ, ᱜᱚᱴᱟ ᱨᱮᱱ ᱥᱟᱱᱛᱟᱲ ᱥᱮ ᱟᱹᱫᱤᱵᱟᱹᱥᱤ ᱠᱚ ᱱᱩᱱᱟᱹᱜ ᱱᱚᱝᱠᱟᱱ ᱢᱤᱰᱤᱭᱟ ᱯᱷᱤᱞᱰ ᱨᱮ ᱵᱟᱹᱱᱩᱜ ᱠᱚᱣᱟ᱾ ᱚᱱᱟ ᱠᱷᱟᱹᱛᱤᱨ ᱛᱮ ᱱᱤᱛᱚᱜ ᱟᱹᱰᱤ, ᱢᱟᱱᱮ, ᱚᱱᱟᱨᱮ ᱠᱚᱥᱴᱚ ᱢᱮᱱᱟᱜᱼᱟ ᱢᱤᱫᱴᱟᱝ, ᱡᱮ ᱵᱟᱵᱚᱱ ᱧᱟᱢ ᱫᱟᱲᱮᱭᱟᱠᱚᱣᱟ ᱚᱸᱰᱮᱱᱟᱜ ᱠᱷᱚᱵᱚᱨ᱾ ᱩᱱᱤ ᱞᱟᱹᱭ ᱦᱚᱸ ᱵᱟᱭ ᱫᱟᱲᱮᱭᱟᱜᱼᱟ ᱪᱮᱫ ᱪᱮᱫ ᱦᱩᱭᱩᱜ ᱠᱟᱱᱟ, ᱚᱱᱟ ᱠᱷᱚᱵᱚᱨ ᱦᱚᱸ ᱵᱟᱭ ᱞᱟᱹᱭ ᱫᱟᱲᱮᱭᱟᱜᱼᱟ᱾ ᱛᱚ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱱᱚᱝᱠᱟ ᱟᱹᱣᱨᱤ ᱠᱚ ᱴᱨᱮᱱᱰᱚᱜᱼᱟ᱾ ᱚᱱᱟ ᱞᱟᱹᱜᱤᱫ ᱛᱮ ᱚᱱᱟ ᱢᱤᱫᱴᱟᱝ ᱯᱨᱚᱵᱞᱮᱢ ᱢᱮᱱᱟᱜᱼᱟ, ᱵᱟᱠᱷᱟᱱ ᱵᱟᱹᱠᱤ ᱥᱚᱵ ᱡᱚᱛᱚ ᱴᱷᱤᱠ ᱜᱮ ᱛᱟᱵᱚᱱᱟ᱾ ᱮᱱᱠᱷᱟᱱ ᱛᱟᱭᱚᱢ ᱫᱟᱨᱟᱢ ᱪᱮᱫ ᱞᱮᱠᱟ ᱵᱤᱱ ᱩᱭᱦᱟᱹᱨ ᱟᱠᱟᱫᱟ? ᱛᱟᱭᱚᱢ ᱫᱟᱨᱟᱢ ᱜᱨᱟᱣᱩᱱᱰ ᱞᱮᱵᱮᱞ ᱨᱮᱱ ᱜᱤᱫᱽᱨᱟᱹ ᱠᱚᱵᱤᱱ ᱦᱟᱛᱟᱣ ᱠᱚᱣᱟ ᱥᱮ ᱜᱨᱟᱣᱩᱱᱰ ᱞᱮᱵᱮᱞ ᱨᱮᱱ ᱜᱤᱫᱽᱨᱟᱹ ᱠᱚᱵᱤᱱ ᱛᱮᱭᱟᱨ ᱠᱚᱣᱟ, ᱪᱮᱫ ᱞᱮᱠᱟ ᱵᱤᱱ ᱩᱭᱦᱟᱹᱨ ᱟᱠᱟᱫᱟ ᱛᱟᱭᱚᱢ ᱫᱟᱨᱟᱢ? ᱦᱳᱭ, ᱱᱤᱛᱚᱜ ᱚᱱᱟᱜᱮ, ᱱᱚᱣᱟ ᱢᱟᱲᱟᱝ ᱛᱮᱦᱚᱸ ᱟᱵᱚᱨᱮᱱ ᱴᱤᱢ ᱠᱚ ᱥᱟᱞᱟᱜ ᱥᱟᱱᱟᱢ ᱠᱚ ᱟᱛᱮ ᱫᱩᱲᱩᱵ ᱦᱩᱭ ᱞᱮᱱᱟ᱾ ᱩᱱᱠᱩ ᱦᱚᱸᱠᱚ ᱢᱮᱱᱮᱫᱼᱟ, ᱱᱤᱛᱚᱜ ᱢᱟ ᱮᱠᱷᱮᱱ ᱥᱟᱱᱛᱟᱲ ᱨᱮᱫᱚ ᱟᱹᱰᱤ ᱥᱤᱢᱤᱛᱚᱜ ᱠᱟᱱᱟ ᱵᱚᱱ, ᱢᱮᱱᱠᱷᱟᱱ ᱡᱩᱫᱤ ᱵᱚᱱ ᱪᱟᱞᱟᱣᱟ ᱥᱟᱱᱟᱢ ᱠᱚ ᱟᱛᱮ, ᱟᱹᱫᱤᱵᱟᱹᱥᱤᱭᱟᱹᱛ ᱟᱛᱮ ᱡᱩᱫᱤ ᱵᱚᱱ ᱪᱟᱞᱟᱣᱟ, ᱴᱨᱟᱭᱵᱟᱞ ᱢᱤᱫᱴᱤᱡ ᱵᱚᱱ ᱥᱟᱵ ᱠᱚᱣᱟ, ᱮᱱᱠᱷᱟᱱ ᱟᱹᱰᱤ ᱱᱟᱯᱟᱭᱚᱜᱼᱟ᱾ ᱮᱱᱠᱷᱟᱱ ᱚᱱᱟ ᱩᱭᱦᱟᱹᱨ ᱛᱮᱜᱮ ᱢᱮᱱᱚᱜ ᱠᱟᱱᱟ ᱡᱮ ᱱᱤᱛᱚᱜ ᱢᱟ ᱠᱚᱲᱟ ᱜᱤᱫᱽᱨᱟᱹ ᱠᱩᱲᱤ ᱜᱤᱫᱽᱨᱟᱹ ᱵᱟᱠᱚ ᱧᱟᱢᱚᱜ ᱠᱟᱱᱟ ᱠᱟᱹᱢᱤ ᱨᱮ, ᱯᱷᱤᱞᱰ ᱞᱟᱹᱜᱤᱫ ᱯᱚᱭᱥᱟᱢ ᱮᱢᱟ ᱠᱚᱣᱟ, ᱮᱱᱛᱮ ᱨᱮᱦᱚᱸ ᱩᱱᱠᱩ ᱚᱱᱟ ᱯᱷᱤᱞᱰ ᱨᱮ ᱵᱚᱦᱩᱛ ᱠᱚᱢ ᱠᱚ ᱠᱟᱹᱢᱤ ᱫᱟᱲᱮᱭᱟᱜ ᱠᱟᱱᱟ᱾ ᱢᱮᱱᱠᱷᱟᱱ ᱚᱱᱟ ᱞᱟᱹᱜᱤᱫ ᱛᱮ ᱴᱨᱮᱱᱤᱝ ᱯᱨᱳᱜᱨᱟᱢ ᱠᱚᱨᱟᱣ ᱞᱟᱹᱜᱤᱫ ᱛᱮᱦᱚᱸ ᱚᱱᱟ ᱩᱭᱦᱟᱹᱨᱚᱜ ᱠᱟᱱ ᱛᱟᱦᱮᱸᱫ᱾ ᱴᱨᱮᱱᱤᱝ ᱯᱨᱳᱜᱨᱟᱢ ᱠᱚᱨᱟᱣ ᱠᱟᱛᱮ ᱵᱟᱹᱭ ᱵᱟᱹᱭ ᱛᱮ ᱱᱚᱣᱟ ᱫᱚ ᱥᱮᱬᱟ ᱞᱮᱵᱮᱞ ᱨᱮ ᱤᱫᱤ ᱨᱮᱱᱟᱜ ᱠᱳᱥᱤᱥᱚᱜ ᱠᱟᱱ ᱛᱟᱦᱮᱸᱫ᱾ ᱢᱟᱲᱟᱝ ᱫᱚ ᱴᱨᱮᱱᱤᱝ ᱠᱟᱛᱮ ᱱᱟᱦᱟᱜ ᱠᱚᱲᱟ ᱵᱚᱱ ᱧᱟᱢ ᱠᱚᱣᱟ, ᱪᱮᱫᱟᱜ ᱥᱮ ᱱᱚᱝᱠᱟ ᱨᱮᱢᱟ ᱱᱤᱡᱮ ᱛᱮᱢᱟ ᱵᱟᱠᱚ ᱧᱟᱢᱚᱜ ᱠᱟᱱᱟ, ᱛᱚ ᱴᱨᱮᱱᱤᱝ ᱠᱟᱛᱮ ᱜᱮ ᱠᱚᱲᱟ ᱵᱚ ᱛᱮᱭᱟᱨ ᱠᱚᱣᱟ ᱱᱟᱦᱟᱜ᱾ ᱱᱚᱣᱟ ᱩᱭᱦᱟᱹᱨᱚᱜ ᱠᱟᱱᱟ ᱢᱟᱲᱟᱝ ᱥᱮᱱ ᱦᱟᱸᱜ᱾ ᱮᱱᱠᱷᱟᱱ ᱛᱟᱭᱚᱢ ᱫᱟᱨᱟᱢ, ᱢᱟᱱᱮ, ᱚᱠᱟ ᱚᱠᱟ ᱡᱟᱭᱜᱟ ᱨᱮ ᱟᱹᱵᱤᱱᱟᱜ, ᱢᱟᱱᱮ, ᱯᱷᱳᱠᱟᱥ ᱢᱮᱱᱟᱜᱼᱟ, ᱚᱠᱟ ᱚᱠᱟ ᱡᱟᱭᱜᱟ ᱨᱮ ᱟᱹᱵᱤᱱ ᱨᱮᱱ ᱨᱤᱯᱳᱨᱴᱟᱨ ᱵᱤᱱ ᱛᱮᱭᱟᱨ ᱠᱚᱵᱤᱱ ᱩᱭᱦᱟᱹᱨ ᱮᱫᱟ? ᱱᱤᱛ ᱢᱟ ᱡᱟᱦᱟᱸ ᱞᱮᱠᱟ ᱧᱮᱞᱚᱜ ᱠᱟᱱᱟ, ᱡᱟᱹᱥᱛᱤ ᱠᱷᱚᱱᱟᱜ ᱡᱟᱹᱥᱛᱤ, ᱦᱮᱸ᱾ ᱵᱟᱝ ᱡᱷᱟᱲᱠᱷᱚᱸᱰ ᱨᱮ ᱢᱮᱱᱟᱜ ᱠᱚᱣᱟ, ᱚᱱᱟ ᱥᱟᱶᱛᱮ ᱩᱲᱤᱥᱥᱟ ᱨᱮ ᱢᱤᱫ ᱵᱟᱨ ᱤᱧ ᱧᱮᱞᱮᱫ ᱠᱚ ᱛᱟᱵᱤᱱᱟ, ᱚᱱᱟ ᱥᱟᱶᱛᱮ ᱛᱟᱭᱚᱢ ᱫᱟᱨᱟᱢ ᱚᱠᱟ ᱚᱠᱟ ᱡᱟᱭᱜᱟ ᱨᱮᱵᱤᱱ ᱢᱮᱱᱮᱫᱟ? ᱦᱳᱭ, ᱛᱟᱭᱚᱢ ᱫᱟᱨᱟᱢ ᱫᱚ ᱚᱱᱠᱟ ᱵᱚᱱ ᱩᱭᱦᱟᱹᱨᱟ ᱜᱚᱴᱟ, ᱢᱟᱱᱮ, ᱫᱤᱥᱚᱢ ᱨᱮᱜᱮ ᱟᱵᱚᱣᱟᱜ ᱦᱩᱭᱩᱜ ᱛᱟᱵᱚᱱ ᱢᱟ, ᱡᱟᱦᱟᱸ ᱞᱮᱠᱟ ᱵᱷᱟᱨᱚᱛ ᱨᱮᱢᱟ ᱡᱟᱦᱟᱸ ᱠᱟᱛᱮ ᱵᱚᱱ ᱤᱭᱟᱹ ᱜᱮᱭᱟ, ᱡᱷᱟᱲᱠᱷᱚᱸᱰ, ᱵᱤᱦᱟᱨ, ᱵᱟᱝᱜᱟᱞ, ᱳᱰᱤᱥᱟ, ᱟᱥᱟᱢ, ᱟᱨ ᱱᱚᱣᱟ ᱠᱚᱨᱮ ᱟᱭᱢᱟ ᱥᱮᱱᱟᱜ ᱜᱮᱭᱟ᱾ ᱟᱨ ᱚᱱᱟ ᱥᱟᱶ ᱥᱟᱶᱛᱮ ᱟᱵᱚ ᱱᱚᱣᱟ ᱦᱚᱸᱵᱚᱱ ᱩᱭᱦᱟᱹᱨᱮᱫ ᱛᱟᱦᱮᱱᱟ ᱡᱮ ᱡᱷᱟᱲᱠᱷᱚᱸᱰ, ᱵᱤᱦᱟᱨ ᱢᱟᱵᱚᱱ ᱪᱟᱞᱟᱣ ᱜᱮᱭᱟ, ᱳᱰᱤᱥᱟ, ᱟᱥᱟᱢ, ᱱᱚᱣᱟ ᱠᱚᱢᱟ ᱪᱟᱞᱟᱣ ᱜᱮᱭᱟ᱾ ᱚᱱᱟ ᱥᱟᱶ ᱥᱟᱶᱛᱮ ᱡᱟᱦᱟᱸ ᱨᱟᱡᱚᱥᱛᱷᱟᱱ ᱢᱮᱱᱟᱜᱼᱟ, ᱢᱚᱫᱽᱫᱷᱚ ᱯᱨᱚᱫᱮᱥ ᱢᱮᱱᱟᱜᱼᱟ, ᱪᱷᱚᱛᱛᱤᱥᱜᱚᱲ ᱢᱮᱱᱟᱜᱼᱟ, ᱚᱱᱟ ᱠᱚᱨᱮᱱ ᱡᱟᱦᱟᱸ ᱵᱷᱤᱞ ᱟᱹᱫᱤᱵᱟᱹᱥᱤ ᱢᱮᱱᱟᱜ ᱠᱚᱣᱟ, ᱜᱚᱸᱰ ᱟᱹᱫᱤᱵᱟᱹᱥᱤ ᱢᱮᱱᱟᱜ ᱠᱚᱣᱟ, ᱟᱨ ᱚᱱᱠᱟᱜᱮ ᱟᱹᱰᱤᱜᱟᱱ ᱢᱮᱱᱟᱜ ᱠᱚᱣᱟ, ᱩᱱᱠᱩᱣᱟᱜ ᱠᱚᱦᱚᱸ ᱟᱵᱚ ᱱᱚᱣᱟ ᱪᱮᱱᱮᱞ ᱨᱮᱵᱚ ᱪᱟᱞᱟᱣᱟ, ᱚᱱᱟ ᱵᱚᱱ ᱩᱭᱦᱟᱹᱨᱮᱫ ᱛᱟᱦᱮᱱᱟ᱾ ᱟᱨ ᱚᱱᱟ ᱥᱟᱶ ᱥᱟᱶᱛᱮ ᱡᱟᱦᱟᱸ ᱟᱱᱰᱟᱢᱟᱱ ᱱᱤᱠᱳᱵᱟᱨ ᱨᱮ ᱡᱟᱦᱟᱸ ᱢᱮᱱᱟᱜ ᱠᱚᱣᱟ, ᱴᱨᱟᱭᱵᱟᱞ ᱵᱚᱱ ᱢᱮᱛᱟ ᱠᱚ ᱠᱟᱱᱟ ᱟᱹᱫᱤᱵᱟᱹᱥᱤ, ᱮᱱᱠᱷᱟᱱ ᱚᱸᱰᱮ ᱦᱚᱸ ᱟᱵᱚ ᱵᱚᱱ ᱪᱟᱞᱟᱣᱟ᱾ ᱟᱨ ᱚᱱᱟ ᱪᱷᱮᱛᱨᱚ ᱨᱤᱱᱤᱡ ᱴᱨᱟᱭᱵᱟᱞ ᱠᱚᱦᱚᱸ ᱟᱵᱚ ᱥᱟᱶᱛᱮ ᱟᱹᱰᱤᱜᱟᱱ ᱥᱚᱢᱯᱚᱨᱠ ᱨᱮ ᱢᱮᱱᱟᱜ ᱠᱚᱣᱟ, ᱟᱵᱚᱨᱮᱱ ᱠᱚᱲᱟ ᱠᱚ ᱥᱟᱶᱛᱮ ᱟᱹᱰᱤᱜᱟᱱ ᱥᱚᱢᱯᱚᱨᱠ ᱨᱮ ᱢᱮᱱᱟᱜ ᱠᱚᱣᱟ᱾ ᱮᱱᱠᱷᱟᱱ ᱟᱵᱚ ᱫᱚ ᱚᱸᱰᱮ ᱫᱷᱟᱹᱵᱤᱡ ᱦᱚᱸᱵᱚᱱ ᱥᱮᱴᱮᱨᱚᱜᱼᱟ, ᱚᱱᱟ ᱩᱭᱦᱟᱹᱨ ᱢᱮᱱᱟᱜ ᱛᱟᱵᱚᱱᱟ᱾ ᱟᱨ ᱪᱮᱫ ᱩᱱᱠᱩᱣᱟᱜ ᱠᱷᱚᱵᱚᱨ ᱦᱚᱸ ᱵᱚᱱ ᱩᱫᱩᱜᱟ, ᱥᱟᱱᱟᱢ ᱠᱚᱵᱚᱱ ᱯᱟᱥᱱᱟᱣ ᱠᱚᱣᱟ, ᱚᱱᱟ ᱫᱷᱟᱹᱵᱤᱡ ᱩᱭᱦᱟᱹᱨ ᱢᱮᱱᱟᱜᱼᱟ ᱱᱟᱦᱟᱜ᱾ ᱮᱱᱠᱷᱟᱱ ᱛᱟᱭᱚᱢ ᱫᱟᱨᱟᱢ ᱡᱩᱫᱤ ᱟᱥᱛᱮ ᱟᱥᱛᱮ ᱰᱮᱵᱷᱞᱚᱯ ᱤᱫᱤᱜ ᱠᱟᱱᱟ, ᱮᱱᱠᱷᱟᱱ ᱛᱟᱭᱚᱢ ᱫᱟᱨᱟᱢ ᱥᱮᱴᱮᱞᱟᱭᱤᱴ ᱴᱤᱵᱷᱤ ᱪᱮᱱᱮᱞ ᱞᱮᱠᱟ ᱵᱤᱱ ᱩᱭᱦᱟᱹᱨ ᱟᱠᱟᱫᱟ ᱥᱮ ᱪᱮᱫ ᱞᱮᱠᱟ ᱱᱟᱜ? ᱦᱳᱭ, ᱥᱮᱴᱮᱞᱟᱭᱤᱴ ᱛᱮ ᱟᱹᱰᱤ, ᱢᱟᱱᱮ, ᱩᱭᱦᱟᱹᱨᱚᱜ ᱠᱟᱱ ᱜᱮᱭᱟ᱾ ᱱᱚᱣᱟ ᱦᱚᱸ ᱠᱟᱛᱷᱟ ᱨᱟᱠᱟᱵ ᱞᱮᱱᱟ ᱥᱮᱴᱮᱞᱟᱭᱤᱴ ᱴᱤᱵᱷᱤ ᱨᱮᱱᱟᱜ᱾ ᱟᱫᱚ ᱱᱟᱦᱟᱜ ᱯᱨᱚᱵᱞᱮᱢ ᱱᱚᱣᱟ ᱦᱩᱭᱩᱜ ᱠᱟᱱᱟ, ᱢᱤᱫᱴᱟᱝ ᱢᱟᱛᱚ ᱥᱮᱴᱮᱞᱟᱭᱤᱴ ᱴᱤᱵᱷᱤ ᱪᱮᱱᱮᱞ ᱪᱟᱞᱟᱣ ᱞᱟᱹᱜᱤᱫ ᱛᱮ ᱟᱹᱰᱤᱜᱟᱱ ᱯᱷᱟᱱᱰᱤᱝ ᱨᱮᱭᱟᱜ ᱞᱟᱹᱠᱛᱤᱜᱼᱟ, ᱟᱹᱰᱤᱜᱟᱱ ᱚᱱᱟᱨᱮ ᱯᱷᱟᱱᱰ ᱞᱟᱹᱠᱛᱤᱜᱼᱟ᱾ ᱟᱨ ᱢᱟᱱᱮ, ᱱᱤᱛᱚᱜ ᱟᱵᱚ ᱴᱷᱮᱱ ᱩᱱᱟᱹᱜ ᱯᱚᱨᱭᱟᱯᱛ ᱯᱷᱟᱱᱰ ᱩᱱᱟᱹᱜ ᱵᱟᱝ ᱦᱩᱭ ᱫᱟᱲᱮᱭᱟᱜᱼᱟ ᱯᱟᱹᱦᱤᱞ ᱢᱟ᱾ ᱢᱮᱱᱠᱷᱟᱱ ᱯᱷᱟᱱᱰ ᱨᱮᱭᱟᱜ ᱡᱩᱫᱤ ᱵᱚᱱ ᱨᱤᱠᱟᱹᱭᱟ, ᱮᱱᱠᱷᱟᱱ ᱯᱷᱟᱱᱰ ᱦᱟᱱᱛᱮ ᱱᱟᱛᱮ ᱟᱵᱚᱨᱮᱱ ᱦᱚᱲ ᱴᱷᱮᱱ ᱥᱚᱢᱯᱚᱨᱠ ᱠᱟᱛᱮ ᱮᱢᱟᱱ ᱠᱟᱛᱮ ᱚᱱᱟ ᱛᱩᱨᱩᱛ ᱵᱚᱱ ᱠᱷᱟᱲᱟ ᱫᱟᱲᱮᱭᱟᱜᱼᱟ᱾ ᱵᱚᱱ ᱠᱷᱟᱲᱟ ᱫᱟᱲᱮᱭᱟᱜᱼᱟ ᱛᱩᱨᱩᱛ ᱠᱤᱪᱷᱩ ᱜᱟᱱ ᱫᱤᱱ, ᱢᱟᱱᱮ 1 ᱥᱟᱞ ᱵᱷᱤᱛᱤᱨ ᱛᱮ ᱚᱱᱟ ᱵᱚᱱ ᱛᱤᱸᱜᱩ ᱦᱚᱪᱚ ᱫᱟᱲᱮᱭᱟᱜᱼᱟ, ᱢᱤᱫᱴᱤᱡ ᱥᱮᱴᱮᱞᱟᱭᱤᱴ ᱴᱤᱵᱷᱤ ᱵᱚᱱ ᱠᱷᱟᱲᱟ ᱫᱟᱲᱮᱭᱟᱜᱼᱟ᱾ ᱢᱮᱱᱠᱷᱟᱱ ᱱᱚᱣᱟ ᱨᱮ ᱟᱨ ᱢᱤᱫᱴᱟᱝ ᱤᱭᱟᱹ ᱦᱩᱭᱩᱜ ᱠᱟᱱᱟ ᱡᱮ ᱛᱮᱦᱮᱧ ᱟᱵᱚᱨᱮᱱ ᱦᱚᱲ ᱴᱮᱞᱤᱵᱷᱤᱡᱚᱱ ᱡᱟᱦᱟᱸ ᱫᱚ ᱴᱤᱵᱷᱤ ᱪᱮᱱᱮᱞ ᱵᱚᱦᱩᱛ ᱠᱚᱢ ᱠᱚ ᱧᱮᱞᱟ, ᱵᱟᱝ ᱵᱚᱨᱟᱵᱚᱨ᱾ ᱢᱤᱫᱴᱤᱡ ᱟᱵᱚᱨᱮᱱ ᱦᱚᱲ ᱫᱚ ᱟᱹᱛᱩ ᱫᱤᱥᱚᱢ ᱨᱮ ᱟᱹᱰᱤ ᱜᱟᱱ ᱠᱚ ᱛᱟᱦᱮᱱᱟ, ᱢᱮᱱᱠᱷᱟᱱ ᱟᱵᱚ ᱯᱷᱳᱠᱟᱥ ᱢᱮᱱᱟᱜᱼᱟ ᱡᱮ ᱟᱵᱚᱨᱮᱱ ᱦᱚᱲ ᱴᱷᱮᱱ ᱠᱟᱛᱷᱟ ᱥᱮᱴᱮᱨ᱾ ᱴᱤᱵᱷᱤ ᱨᱮᱵᱚᱱ ᱪᱟᱞᱟᱜᱼᱟ, ᱜᱚᱴᱟ ᱟᱹᱛᱩ ᱨᱮᱵᱚᱱ ᱧᱮᱞ ᱠᱷᱟᱱ ᱠᱚᱢ ᱥᱮ ᱠᱚᱢ ᱢᱚᱬᱮ ᱜᱚᱴᱮᱡ ᱜᱮ ᱴᱤᱵᱷᱤ ᱵᱚᱱ ᱧᱟᱢᱟ᱾ ᱦᱮᱸ, ᱚᱱᱟ ᱦᱚᱸ ᱱᱤᱭᱩᱡᱽ ᱪᱮᱱᱮᱞ ᱵᱚᱦᱩᱛ ᱠᱚᱢ ᱠᱚ ᱧᱮᱞᱟ᱾ ᱮᱱᱠᱷᱟᱱ ᱛᱮᱦᱮᱧ ᱡᱩᱫᱤ ᱤᱭᱩᱴᱤᱭᱩᱵ ᱨᱮᱭᱟᱜ ᱡᱟᱹᱨᱤᱭᱟ ᱵᱚᱱ ᱧᱮᱞᱟ ᱥᱮ ᱯᱷᱮᱥᱵᱩᱠ ᱨᱮᱭᱟᱜ ᱵᱚᱱ ᱧᱮᱞᱟ, ᱯᱨᱚᱛᱮᱠᱴᱟ ᱛᱤ ᱨᱮ ᱢᱮᱱᱟᱜᱼᱟ ᱯᱷᱳᱱ᱾ ᱮᱱᱠᱷᱟᱱ ᱚᱱᱟ ᱠᱷᱟᱱ ᱟᱹᱰᱤ ᱥᱯᱤᱰ ᱛᱮ ᱯᱟᱥᱱᱟᱜ ᱠᱟᱱᱟ᱾ ᱴᱤᱵᱷᱤ ᱨᱮᱵᱚᱱ ᱧᱮᱞᱟ ᱟᱹᱰᱤ ᱠᱚᱢ ᱢᱮᱱᱟᱜᱼᱟ᱾ ᱦᱮᱸ᱾ ᱱᱚᱣᱟ ᱜᱮ ᱰᱤᱯᱷᱟᱨᱮᱱᱥ ᱦᱩᱭᱩᱜ ᱠᱟᱱᱟ᱾ ᱚᱱᱟ ᱛᱮᱵᱚᱱ ᱧᱮᱞᱮᱫᱼᱟ ᱱᱟᱦᱟᱜ, ᱱᱤᱛᱚᱜ ᱵᱚᱱ ᱯᱟᱱᱛᱮ ᱠᱚᱣᱟ ᱡᱮ ᱟᱵᱚᱨᱮᱱ ᱦᱚᱲ ᱠᱚ ᱛᱤᱱᱟᱹᱜ ᱜᱟᱱ ᱦᱚᱲ ᱩᱱᱠᱩ ᱴᱤᱵᱷᱤ ᱠᱚ ᱧᱮᱞᱮᱫᱼᱟ᱾ ᱮᱱᱠᱷᱟᱱ ᱚᱱᱟ ᱦᱤᱥᱟᱹᱵ ᱛᱮ ᱟᱵᱚ ᱦᱚᱸᱵᱚᱱ ᱴᱤᱵᱷᱤ ᱪᱮᱱᱮᱞ, ᱴᱮᱞᱤᱵᱷᱤᱡᱚᱱ ᱪᱮᱱᱮᱞ ᱨᱮᱵᱚ ᱪᱟᱞᱟᱣ ᱦᱩᱭ ᱫᱟᱲᱮᱭᱟᱜᱼᱟ᱾ ᱱᱚᱣᱟ ᱫᱚ ᱢᱟᱨᱟᱝ ᱠᱟᱛᱷᱟ ᱵᱟᱝ ᱠᱟᱱᱟ, ᱛᱩᱨᱩᱛ ᱵᱚᱱ ᱪᱟᱞᱟᱣ ᱫᱟᱲᱮᱭᱟᱜᱼᱟ᱾ ᱚᱱᱟ ᱫᱚ ᱴᱮᱞᱤᱵᱷᱤᱡᱚᱱ ᱛᱩᱨᱩᱛ ᱯᱟᱨᱢᱤᱥᱚᱱ ᱮᱢᱟᱱ ᱠᱚᱦᱚᱸ ᱵᱚᱱ ᱟᱹᱜᱩᱭᱟ᱾ ᱚᱱᱟ ᱞᱟᱹᱜᱤᱫ ᱛᱮ ᱟᱵᱚᱨᱮᱱ ᱠᱚᱲᱟ ᱠᱟᱹᱢᱤᱭᱟ ᱠᱚ ᱢᱮᱱᱟᱜ ᱠᱚᱣᱟ, ᱚᱱᱟ ᱞᱟᱹᱜᱤᱫ ᱛᱮ ᱡᱟᱱᱠᱟᱨ ᱟᱵᱚᱨᱮᱱ ᱠᱚᱲᱟ ᱦᱚᱸ ᱢᱮᱱᱟᱜ ᱠᱚᱣᱟ᱾ ᱢᱮᱱᱠᱷᱟᱱ ᱚᱱᱟ ᱨᱮ ᱯᱨᱚᱵᱞᱮᱢ ᱱᱚᱣᱟ ᱜᱮ, ᱟᱨ ᱢᱤᱫᱴᱮᱱ ᱮᱱᱟᱞᱟᱭᱥᱤᱥ ᱮᱫ ᱛᱟᱦᱮᱱᱟᱵᱚᱱ, ᱚᱱᱮ ᱚᱱᱟᱜᱮ ᱡᱮ ᱵᱷᱤᱣᱟᱨᱥ ᱛᱤᱱᱟᱹᱜ ᱢᱮᱱᱟᱜ ᱠᱚᱣᱟ ᱚᱱᱟ ᱴᱮᱞᱤᱵᱷᱤᱡᱚᱱ ᱨᱮ ᱟᱵᱚᱨᱮᱱ᱾ ᱟᱹᱰᱤ ᱜᱟᱱ ᱠᱚᱢ ᱢᱮᱱᱟᱜ ᱠᱚᱣᱟ ᱱᱚᱣᱟ ᱴᱮᱞᱤᱵᱷᱤᱡᱚᱱ ᱪᱮᱱᱮᱞ᱾ ᱪᱮᱫᱟᱜ ᱥᱮ ᱱᱮᱛᱟᱨ ᱠᱮᱵᱚᱞ ᱴᱤᱵᱷᱤ ᱠᱚᱨᱮ ᱡᱟᱦᱟᱸ ᱵᱚᱱ ᱧᱮᱞᱮᱫ ᱥᱮ, ᱠᱮᱵᱚᱞ ᱴᱤᱵᱷᱤ ᱠᱚᱨᱮ ᱟᱭᱢᱟ ᱠᱚᱢ ᱦᱚᱲ ᱠᱚ ᱧᱮᱞᱚᱜ ᱠᱟᱱᱟ᱾ ᱡᱟᱦᱟᱸ ᱫᱚ ᱠᱮᱵᱚᱞ ᱴᱤᱵᱷᱤ ᱠᱚ ᱱᱤᱛᱚᱜ ᱵᱚᱱᱫᱚ ᱞᱟᱜᱟᱣ ᱟᱠᱚ ᱠᱟᱱᱟ, ᱪᱮᱫᱟᱜ ᱥᱮ ᱵᱷᱤᱣᱟᱨᱥ ᱵᱟᱹᱱᱩᱜ ᱠᱚᱣᱟ᱾ ᱚᱱᱠᱟᱱ ᱦᱟᱞᱚᱛ ᱦᱮᱡ ᱟᱠᱟᱱᱟ᱾ ᱚᱱᱟᱛᱮ ᱥᱟᱱᱟᱢ ᱜᱮ ᱱᱤᱛᱚᱜ ᱡᱟᱦᱟᱸ ᱛᱤᱱᱟᱹᱜ ᱥᱮᱬᱟ ᱥᱮᱬᱟ ᱴᱤᱵᱷᱤ ᱪᱮᱱᱮᱞ ᱵᱚᱱ ᱧᱮᱞ ᱢᱟ ᱱᱟᱦᱟᱜ, ᱡᱟᱦᱟᱸ ᱞᱮᱠᱟ ᱟᱡᱽ ᱛᱟᱠ ᱦᱩᱭᱱᱟ, ᱥᱮ ᱮᱱᱰᱤᱴᱤᱵᱷᱤ, ᱥᱮ ᱮᱵᱤᱯᱤ ᱱᱤᱭᱩᱡᱽ, ᱱᱚᱝᱠᱟᱱ ᱱᱚᱝᱠᱟᱱ ᱱᱤᱭᱩᱡᱽ ᱠᱚᱵᱚᱱ ᱧᱮᱞ ᱢᱟ, ᱱᱤᱛᱚᱜ ᱴᱮᱞᱤᱵᱷᱤᱡᱚᱱ ᱨᱮ ᱵᱚᱦᱩᱛ ᱠᱚᱢ ᱪᱟᱞᱟᱜ ᱠᱟᱱᱟ᱾ ᱟᱨ ᱱᱤᱛᱚᱜ ᱡᱚᱛᱚ ᱟᱠᱚ ᱦᱚᱸ ᱡᱚᱛᱚ ᱠᱷᱚᱱ ᱵᱮᱥᱤ ᱯᱷᱳᱠᱟᱥ ᱩᱱᱠᱩᱣᱟᱜ ᱤᱭᱩᱴᱤᱭᱩᱵᱽ ᱟᱨ ᱯᱷᱮᱥᱵᱩᱠ ᱯᱮᱡᱽ ᱨᱮᱜᱮ ᱡᱚᱛᱚ ᱠᱷᱚᱱ ᱵᱮᱥᱤ ᱢᱮᱱᱟᱜ ᱠᱚᱣᱟ, ᱟᱨ ᱣᱮᱵᱥᱟᱭᱤᱴ ᱨᱮ ᱢᱮᱱᱟᱜ ᱠᱚᱣᱟ᱾ ᱚᱱᱟ ᱢᱟᱨᱟᱝ ᱴᱤᱵᱷᱤ ᱪᱮᱱᱮᱞ ᱦᱩᱭ ᱠᱟᱛᱮ ᱚᱱᱟ ᱨᱮᱠᱚ ᱦᱤᱡᱩᱜ ᱠᱟᱱᱟ᱾ ᱛᱚ ᱠᱟᱹᱦᱤ ᱱᱟ ᱠᱟᱹᱦᱤ ᱱᱤᱛᱚᱜ ᱵᱷᱤᱣᱟᱨᱥ ᱠᱟᱹᱢᱤ ᱢᱮᱱᱟᱜ ᱠᱚᱣᱟ, ᱥᱟᱱᱟᱢ ᱠᱚ ᱱᱤᱛᱚᱜ ᱴᱤᱵᱷᱤ ᱧᱮᱞ ᱨᱮᱭᱟᱜ ᱚᱠᱛᱚ ᱵᱟᱹᱱᱩᱜᱼᱟ, ᱱᱤᱛᱚᱜ ᱯᱷᱳᱱ ᱨᱮᱜᱮ ᱥᱟᱱᱟᱢ ᱠᱤᱪᱷᱩ ᱠᱚ ᱧᱮᱞᱮᱜᱼᱟ᱾ ᱚᱱᱟᱛᱮ ᱚᱱᱟ ᱟᱹᱰᱤ ᱜᱟᱱ ᱵᱤᱪᱟᱨ ᱟᱹᱪᱩᱨ ᱦᱩᱭᱩᱜᱼᱟ᱾ ᱴᱮᱞᱤᱵᱷᱤᱡᱚᱱ ᱴᱤᱵᱷᱤ ᱨᱮᱢᱟ ᱦᱤᱡᱩᱜ ᱢᱟ ᱦᱤᱡᱩᱜ ᱜᱮ, ᱢᱮᱱᱠᱷᱟᱱ ᱚᱱᱟᱨᱮ ᱟᱵᱚᱨᱮᱱ ᱦᱚᱲ ᱛᱤᱱᱟᱹᱜ ᱠᱚ ᱧᱮᱞᱟ, ᱢᱟᱱᱮ ᱟᱵᱚᱣᱟᱜ ᱯᱷᱳᱠᱟᱥ ᱜᱮ ᱱᱚᱣᱟ ᱢᱮᱱᱟᱜᱼᱟ ᱡᱮ ᱟᱵᱚᱨᱮᱱ ᱦᱚᱲ ᱡᱟᱦᱟᱸ ᱠᱟᱛᱮ ᱠᱚ ᱡᱟᱜᱽᱨᱩᱠᱚᱜ ᱢᱟ, ᱟᱵᱚᱨᱮᱱ ᱦᱚᱲ ᱠᱷᱚᱵᱚᱨ ᱠᱚ ᱵᱟᱲᱟᱭ ᱢᱟ, ᱟᱵᱚᱨᱮᱱ ᱦᱚᱲ ᱫᱤᱥᱚᱢ ᱫᱩᱱᱤᱭᱟᱹ ᱨᱮᱱᱟᱜ ᱦᱟᱞᱪᱟᱞ ᱠᱚ ᱵᱟᱲᱟᱭ ᱢᱟ᱾ ᱟᱨ ᱱᱚᱝᱠᱟᱱᱟᱜ ᱠᱷᱚᱵᱚᱨ ᱟᱵᱚ ᱫᱚᱵᱚᱱ ᱪᱟᱞᱟᱣᱮᱫᱼᱟ ᱡᱟᱦᱟᱸᱛᱮ ᱢᱟᱱᱮ ᱟᱵᱚᱣᱟᱜ ᱠᱷᱚᱵᱚᱨ ᱟᱵᱚᱨᱮᱱ ᱦᱚᱲ ᱠᱚ ᱵᱟᱲᱟᱭ ᱢᱟ, ᱚᱱᱠᱟᱱᱟᱜ ᱠᱷᱚᱵᱚᱨ ᱵᱚᱱ, ᱚᱱᱠᱟ ᱢᱟ ᱦᱟᱱᱮ ᱦᱟᱸᱰᱮ ᱨᱳᱰ ᱵᱮᱱᱟᱣ ᱮᱱᱟ, ᱦᱟᱸᱰᱮ ᱮᱠᱥᱤᱰᱮᱱᱴ ᱦᱩᱭᱱᱟ, ᱪᱤᱠᱟᱹᱭᱮᱱᱟ, ᱚᱱᱟ ᱠᱚᱢᱟ 12-17 ᱫᱚᱢᱮ ᱢᱮᱱᱟᱜ ᱜᱮᱭᱟ, ᱢᱮᱱᱠᱷᱟᱱ ᱟᱵᱚ ᱠᱚᱣᱟᱜ ᱚᱥᱛᱤᱛᱛᱚ ᱡᱟᱦᱟᱸ ᱠᱚ ᱵᱟᱧᱪᱟᱜᱼᱟ, ᱚᱱᱠᱟᱱᱟᱜ ᱟᱵᱚ ᱫᱚᱵᱚᱱ ᱩᱭᱦᱟᱹᱨᱮᱫᱼᱟ, ᱚᱱᱠᱟᱱᱟᱜ ᱱᱤᱭᱩᱡᱽ ᱵᱚᱱ ᱪᱟᱞᱟᱣᱟ᱾ ᱚᱱᱟ ᱞᱟᱹᱜᱤᱫ ᱛᱮ ᱚᱱᱟ ᱨᱮᱵᱚ ᱟᱴᱠᱟᱣ ᱟᱠᱟᱱᱟ ᱢᱤᱫᱴᱟᱝ᱾ ᱪᱮᱫᱟᱜ ᱥᱮ ᱱᱤᱛᱚᱜ ᱥᱚᱢᱟᱡᱽ ᱨᱮᱱᱟᱜ ᱡᱩᱫᱤ ᱥᱟᱯᱳᱨᱴ ᱟᱵᱚ ᱴᱷᱮᱱ ᱢᱮᱱᱟᱜᱼᱟ, ᱮᱱᱠᱷᱟᱱ ᱴᱮᱞᱤᱵᱷᱤᱡᱚᱱ ᱪᱮᱱᱮᱞ ᱠᱷᱩᱞᱟᱹᱣ ᱛᱮ ᱟᱵᱚ ᱴᱷᱮᱱ ᱠᱳᱱᱳ ᱫᱮᱨᱤ ᱵᱟᱝ ᱞᱟᱜᱟᱜᱼᱟ ᱟᱨ ᱠᱳᱱᱳ ᱮᱴᱠᱮᱴᱚᱬᱮ ᱵᱟᱝ ᱦᱤᱡᱩᱜᱼᱟ᱾ ᱚᱱᱟᱛᱮ ᱱᱤᱛᱚᱜ ᱚᱱᱟ ᱟᱥᱟᱱ ᱜᱮᱭᱟ ᱱᱟᱦᱟᱜ, ᱱᱤᱛᱚᱜ ᱮᱱᱟᱞᱤᱥᱤᱥ ᱠᱟᱛᱮ ᱧᱮᱞ ᱟᱠᱟᱱᱟ, ᱚᱱᱟ ᱞᱚᱜᱚᱱ ᱦᱩᱭᱩᱜᱼᱟ, ᱦᱩᱭ ᱫᱟᱲᱮᱭᱟᱜᱼᱟ ᱴᱮᱞᱤᱵᱷᱤᱡᱚᱱ ᱪᱮᱱᱮᱞ ᱦᱚᱸ᱾ ᱢᱮᱱᱠᱷᱟᱱ ᱵᱷᱤᱣᱟᱨᱥ ᱛᱤᱱᱟᱹᱜ ᱢᱮᱱᱟᱜ ᱠᱚᱣᱟ ᱢᱟᱲᱟᱝ, ᱚᱱᱟ ᱜᱮ ᱟᱹᱣᱨᱤ ᱮᱱᱟᱞᱤᱥᱤᱥᱚᱜᱼᱟ ᱱᱟᱦᱟᱜ᱾ ᱚᱱᱟ ᱵᱚᱱ ᱮᱱᱟᱞᱤᱥᱤᱥ ᱢᱟᱱᱮ ᱯᱟᱱᱛᱮ ᱟᱵᱚ ᱛᱤᱱᱟᱹᱜ ᱜᱟᱱ ᱦᱚᱲ ᱠᱚ ᱧᱮᱞᱮᱫ ᱛᱟᱵᱚᱱᱟ, ᱛᱚ ᱚᱱᱟ ᱛᱟᱭᱚᱢ ᱜᱮ ᱚᱱᱟ ᱵᱚᱱ ᱨᱤᱠᱟᱹᱭᱟ ᱱᱟᱦᱟᱜ᱾ ᱚᱱᱟ ᱜᱟᱞᱢᱟᱨᱟᱣ ᱦᱚᱸ ᱪᱟᱞᱟᱜ ᱠᱟᱱ ᱛᱟᱦᱮᱱᱟ ᱚᱱᱟ ᱵᱟᱵᱚᱫ ᱛᱮ, ᱴᱮᱞᱤᱵᱷᱤᱡᱚᱱ ᱞᱟᱹᱜᱤᱫ ᱛᱮ᱾ ᱚᱱᱟ ᱥᱟᱶᱛᱮ ᱱᱤᱛ ᱡᱩᱫᱤ ᱵᱚᱱ ᱧᱮᱞᱟ, ᱮᱱᱠᱷᱟᱱ ᱟᱵᱚᱱᱟᱜ ᱡᱟᱦᱟᱸ ᱠᱚ ᱠᱷᱚᱵᱚᱨ ᱢᱮᱱᱟᱜᱼᱟ, ᱮᱱᱠᱷᱟᱱ ᱚᱱᱟᱴᱟᱜ ᱠᱟᱱᱟ ᱡᱮ ᱢᱮᱱ ᱥᱴᱨᱤᱢ ᱢᱤᱰᱤᱭᱟ ᱚᱱᱟ ᱨᱮᱱᱟᱜ ᱩᱞᱴᱟᱹ ᱠᱚ ᱫᱮᱠᱷᱟᱣ ᱜᱮᱭᱟ᱾ ᱦᱳᱭ, ᱟᱨ ᱚᱱᱟ ᱩᱞᱴᱟᱹ ᱜᱮᱠᱚ ᱫᱮᱠᱷᱟᱣᱟ, ᱩᱱᱠᱩᱣᱟᱜ ᱢᱟ ᱚᱱᱟ ᱱᱮᱪᱟᱨ ᱠᱟᱱ ᱜᱮᱭᱟ᱾ ᱪᱮᱫᱟᱜ ᱥᱮ ᱛᱮᱦᱮᱧ ᱡᱟᱦᱟᱸᱭ ᱜᱮ ᱵᱤᱡᱽᱱᱮᱥᱢᱮᱱ ᱢᱮᱱᱟᱜ ᱠᱚᱣᱟ, ᱪᱟᱦᱮ ᱥᱚᱨᱠᱟᱨ ᱢᱮᱱᱟᱜ ᱠᱚᱣᱟ, ᱪᱟᱦᱮ ᱡᱟᱦᱟᱸᱭ ᱜᱮ ᱢᱮᱱᱟᱜ ᱠᱚᱣᱟ, ᱮᱱᱠᱷᱟᱱ ᱱᱚᱣᱟ ᱱᱤᱭᱩᱡᱽ ᱪᱮᱱᱮᱞ ᱦᱚᱸ ᱢᱤᱫᱴᱟᱝ ᱡᱮ ᱵᱤᱡᱽᱱᱮᱥ ᱠᱟᱱᱟ᱾ ᱵᱤᱡᱽᱱᱮᱥ ᱥᱟᱶ ᱥᱟᱶᱛᱮ ᱱᱚᱣᱟ ᱢᱤᱫᱴᱤᱡ ᱟᱭᱰᱤᱭᱳᱞᱚᱡᱤ ᱯᱷᱤᱠᱥ ᱠᱟᱛᱮ ᱟᱭᱰᱤᱭᱳᱞᱚᱡᱤ ᱦᱚᱲ ᱥᱟᱢᱟᱝ ᱨᱮᱠᱚ ᱫᱮᱠᱷᱟᱣᱟ, ᱱᱚᱣᱟ ᱦᱚᱸ ᱠᱟᱱᱟ᱾ ᱟᱵᱚ ᱡᱟᱦᱟᱸ ᱞᱮᱠᱟ ᱰᱟᱭᱞᱩᱴ ᱨᱮᱱᱟᱜ ᱠᱟᱛᱷᱟ ᱵᱚᱱ ᱧᱮᱞᱟ, ᱡᱟᱦᱟᱸ ᱞᱮᱠᱟ ᱱᱚᱣᱟ ᱢᱟᱲᱟᱝ ᱛᱮ ᱨᱚᱜᱷᱩᱵᱚᱨ ᱫᱟᱥ ᱮ ᱛᱟᱦᱮᱸ ᱠᱟᱱᱟ ᱡᱷᱟᱲᱠᱷᱚᱸᱰ ᱥᱚᱨᱠᱟᱨ, ᱟᱨ ᱩᱱ ᱨᱮ ᱱᱟᱦᱟᱜ ᱠᱷᱩᱸᱴᱤ ᱡᱮᱞᱟ ᱨᱮ ᱟᱱᱫᱳᱞᱚᱱ ᱪᱟᱞᱟᱜ ᱠᱟᱱ ᱛᱟᱦᱮᱱᱟ, ᱯᱟᱛᱷᱟᱞᱜᱟᱲᱤ ᱟᱱᱫᱳᱞᱚᱱ᱾ ᱢᱮᱱᱠᱷᱟᱱ ᱚᱱᱟ ᱟᱱᱫᱳᱞᱚᱱ ᱨᱮᱦᱚᱸ ᱟᱭᱢᱟ ᱜᱟᱱ ᱫᱤᱠᱩ ᱢᱤᱰᱤᱭᱟ ᱥᱮᱱ ᱠᱟᱛᱮ ᱡᱟᱦᱟᱸ ᱩᱱᱠᱩ ᱢᱟᱪᱟ ᱠᱚ ᱵᱮᱱᱟᱣᱮᱫ ᱛᱟᱦᱮᱱᱟ ᱫᱩᱲᱩᱵ ᱞᱟᱹᱜᱤᱫ ᱛᱮ, ᱮᱱᱠᱷᱟᱱ ᱚᱱᱟᱜᱮ ᱩᱱᱤ ᱫᱚᱭᱱᱤᱠ ᱵᱷᱟᱥᱠᱚᱨ ᱨᱤᱱᱤᱡ ᱯᱚᱛᱨᱚᱠᱟᱨ, ᱡᱟᱦᱟᱸ ᱫᱚ ᱵᱚᱨᱤᱥᱴᱷ ᱯᱚᱛᱨᱚᱠᱟᱨ ᱠᱚ ᱢᱮᱱᱚᱜᱼᱟ, ᱚᱱᱟ ᱨᱤᱱᱤᱡ ᱥᱚᱢᱯᱟᱫᱚᱠ ᱮᱢᱟᱱ ᱠᱚ, ᱟᱫᱚ ᱩᱱᱠᱩ ᱚᱱᱟ ᱢᱟᱪᱟ ᱧᱮᱞ ᱠᱟᱛᱮ ᱠᱚ ᱢᱮᱱᱮᱫ ᱛᱟᱦᱮᱱᱟ, ᱱᱩᱠᱩ ᱟᱹᱫᱤᱵᱟᱹᱥᱤ ᱠᱚ ᱦᱚᱲ ᱟᱹᱛᱩ ᱵᱟᱠᱚ ᱵᱚᱞᱚ ᱦᱚᱪᱚ ᱟᱠᱚ ᱠᱟᱱᱟ, ᱟᱹᱛᱩ ᱨᱮ ᱵᱮᱨᱤᱠᱮᱰ ᱠᱚ ᱞᱟᱜᱟᱣᱮᱫᱼᱟ᱾ ᱟᱨ ᱱᱚᱣᱟ ᱯᱨᱚᱥᱟᱥᱚᱱ ᱟᱨ ᱩᱱᱠᱩ ᱯᱨᱮᱥ ᱵᱟᱞᱟ ᱢᱤᱞᱟᱣ ᱠᱟᱛᱮ ᱚᱱᱟ ᱰᱟᱭᱞᱩᱴ ᱠᱟᱛᱮ ᱟᱹᱫᱤᱵᱟᱹᱥᱤ ᱠᱚ ᱵᱚᱫᱱᱟᱢᱮᱫ ᱠᱚ ᱛᱟᱦᱮᱱᱟ᱾ ᱢᱮᱱᱠᱷᱟᱱ ᱚᱱᱟ ᱫᱚ ᱪᱮᱫ ᱵᱤᱱ ᱢᱮᱱᱫᱟ? ᱟᱠᱚᱣᱟᱜ ᱪᱮᱱᱮᱞ ᱠᱟᱱᱟ, ᱟᱠᱚᱣᱟᱜ ᱡᱚᱛᱚ ᱠᱤᱪᱷᱩ ᱠᱟᱱᱟ, ᱮᱱᱠᱷᱟᱱ ᱟᱠᱚ ᱚᱠᱟ ᱞᱮᱠᱟ ᱠᱚ ᱪᱟᱞᱟᱣᱮᱫᱼᱟ᱾ ᱟᱨ ᱚᱱᱟ ᱥᱟᱶ ᱥᱟᱶᱛᱮ ᱱᱤᱛᱚᱜ ᱞᱮᱴᱮᱥᱴ ᱡᱟᱦᱟᱸ ᱵᱚᱱ ᱧᱮᱞ ᱟᱠᱟᱫ ᱞᱩᱜᱩ ᱵᱩᱨᱩ ᱨᱮᱱᱟᱜ ᱦᱚᱸ, ᱞᱩᱜᱩ ᱵᱩᱨᱩ ᱨᱮ ᱧᱮᱞ ᱢᱟ, ᱱᱤᱛᱚᱜ ᱢᱮᱱᱟᱜᱼᱟ ᱱᱚᱠᱥᱟᱞᱤ ᱫᱳᱥ ᱟᱠᱟᱫ ᱵᱚᱱᱟ, ᱟᱹᱫᱤᱵᱟᱹᱥᱤ ᱠᱚ ᱢᱮᱱᱮᱫᱼᱟ ᱟᱹᱫᱤᱵᱟᱹᱥᱤ ᱠᱚ ᱱᱚᱠᱥᱟᱞᱤ ᱜᱮᱭᱟ ᱠᱚ᱾ ᱦᱮᱸ, ᱱᱚᱠᱥᱟᱞᱤ ᱠᱚᱣᱟᱜ ᱵᱷᱲᱠᱟᱣ ᱛᱮᱠᱚ ᱢᱟᱱᱮ ᱠᱚ ᱟᱱᱫᱳᱞᱚᱱᱮᱫᱼᱟ, ᱱᱚᱝᱠᱟᱭ, ᱚᱱᱟ ᱨᱮᱠᱚ ᱪᱷᱟᱯᱟᱣ ᱠᱟᱱᱟ᱾ ᱢᱮᱱᱠᱷᱟᱱ ᱱᱤᱭᱩᱡᱽ ᱠᱚᱨᱮ ᱵᱚᱱ ᱧᱮᱞᱟ, ᱡᱟᱦᱟᱸᱭ ᱠᱚ ᱡᱟᱦᱟᱸ ᱛᱤᱥ ᱜᱮ ᱱᱤᱭᱩᱡᱽ ᱪᱷᱟᱯᱟᱜᱼᱟ, ᱢᱮᱱᱠᱷᱟᱱ ᱚᱱᱟ ᱢᱩᱪᱟᱹᱫ ᱨᱮ ᱪᱷᱟᱯᱟᱣ ᱠᱟᱜᱼᱟ ᱡᱮ ᱱᱩᱭ ᱦᱚᱲᱮ ᱞᱟᱭᱤᱠ ᱮᱜᱼᱟ ᱱᱚᱣᱟ ᱠᱷᱚᱵᱚᱨ, ᱥᱮ ᱱᱩᱭᱮ ᱢᱮᱱ ᱟᱠᱟᱫᱼᱟ, ᱱᱚᱣᱟ ᱨᱮᱱᱟᱜ ᱦᱟᱣᱟᱞᱟ ᱛᱮ ᱵᱟᱲᱟᱭ ᱠᱟᱱᱟ᱾ ᱢᱮᱱᱠᱷᱟᱱ ᱱᱚᱣᱟ ᱢᱮᱱ ᱥᱚᱨᱠᱟᱨᱟᱜ ᱠᱷᱩᱯᱤᱭᱟ ᱮᱡᱮᱱᱥᱤ ᱥᱚᱨᱠᱟᱨᱮ ᱞᱟᱹᱭ ᱟᱠᱟᱫ ᱫᱮᱭᱟ ᱡᱮ ᱢᱟᱱᱮ ᱱᱚᱠᱥᱟᱞᱤ ᱠᱚ ᱱᱚᱝᱠᱟ ᱤᱭᱟᱹ ᱵᱷᱲᱠᱟᱣᱮᱫ ᱠᱚᱣᱟ ᱟᱹᱫᱤᱵᱟᱹᱥᱤ ᱠᱚ, ᱢᱮᱱᱠᱷᱟᱱ ᱚᱸᱰᱮ ᱧᱩᱛᱩᱢ ᱫᱚ ᱵᱟᱭ ᱪᱷᱟᱯᱟᱣ ᱟᱠᱟᱫᱼᱟ᱾ ᱚᱠᱚᱭ ᱠᱷᱩᱯᱤᱭᱟ ᱮᱡᱮᱱᱥᱤ ᱥᱮ ᱚᱠᱚᱭ ᱠᱮᱱᱫᱨᱚ ᱥᱚᱨᱠᱟᱨ, ᱨᱟᱡᱽᱡᱚ ᱥᱚᱨᱠᱟᱨ, ᱚᱠᱟ ᱦᱤᱞᱳᱜ ᱚᱠᱚᱭ ᱢᱚᱱᱛᱨᱤ ᱥᱮ ᱚᱠᱚᱭ ᱯᱨᱚᱵᱚᱠᱛᱟ ᱱᱚᱣᱟ ᱠᱟᱛᱷᱟᱭ ᱞᱟᱹᱭ ᱠᱮᱜᱼᱟ, ᱢᱮᱱᱠᱷᱟᱱ ᱚᱱᱟ ᱫᱚ ᱪᱮᱫ ᱦᱚᱸ ᱵᱟᱭ ᱪᱷᱟᱯᱟᱣ ᱟᱠᱟᱫᱼᱟ᱾ ᱵᱟᱝ᱾ ᱦᱮᱸ ᱥᱮ, ᱚᱱᱟ ᱮᱠᱟᱲ ᱡᱟᱭᱜᱟ ᱨᱮ ᱚᱱᱟ ᱯᱟᱣᱟᱨ ᱯᱞᱟᱱᱴ ᱵᱮᱱᱟᱜᱼᱟ, ᱢᱮᱱᱠᱷᱟᱱ ᱚᱱᱟ ᱴᱷᱮᱱ ᱩᱱᱤ ᱩᱫᱩᱜ ᱟᱠᱟᱫᱼᱟ ᱡᱮ ᱱᱚᱠᱥᱚᱞᱤ ᱠᱚ ᱛᱮᱠᱚ ᱵᱷᱲᱠᱟᱣᱮᱫ ᱠᱚᱣᱟ᱾ ᱢᱮᱱᱠᱷᱟᱱ ᱱᱚᱣᱟ ᱜᱮ ᱠᱟᱱᱟ, ᱟᱠᱚᱣᱟᱜ ᱢᱤᱰᱤᱭᱟ ᱠᱟᱱᱟ, ᱟᱠᱚ ᱡᱟᱦᱟᱸ ᱠᱟᱛᱮ ᱟᱵᱚ ᱠᱚ ᱵᱚᱫᱱᱟᱢ ᱵᱚᱱᱟ, ᱟᱨ ᱚᱱᱟ ᱥᱟᱶ ᱥᱟᱶᱛᱮ ᱚᱱᱟ ᱫᱚ ᱵᱩᱡᱷᱟᱹᱜ ᱠᱟᱱᱟ, ᱱᱤᱭᱩᱡᱽ ᱠᱚᱣᱟᱜ ᱫᱚ ᱠᱚᱨᱯᱳᱨᱮᱴ ᱠᱚ ᱡᱟᱦᱟᱸ ᱢᱮᱱᱟᱜ ᱠᱚᱣᱟ ᱥᱮ, ᱩᱱᱠᱩ ᱥᱟᱶ ᱛᱮᱦᱚᱸ ᱟᱭᱢᱟ ᱜᱟᱱ ᱛᱟᱦᱮᱱ ᱛᱟᱠᱚᱣᱟ, ᱤᱭᱟᱹ, ᱥᱟᱸᱴ ᱜᱟᱸᱴ ᱛᱟᱦᱮᱱ ᱛᱟᱠᱚᱣᱟ, ᱡᱟᱦᱟᱸᱛᱮ ᱩᱱᱠᱩ ᱢᱟᱱᱮ ᱟᱵᱚᱨᱮᱱ ᱦᱚᱲ ᱠᱚ ᱵᱚᱫᱱᱟᱢ ᱠᱟᱛᱮ ᱠᱚ, ᱢᱟᱱᱮ ᱠᱚ ᱵᱚᱫᱱᱟᱢ ᱠᱟᱛᱮ ᱩᱱᱠᱩ ᱚᱱᱟ ᱴᱷᱮᱱ ᱡᱟᱢᱤᱱ ᱠᱟᱵᱽᱡᱟ ᱨᱮᱱᱟᱜ ᱟᱭᱢᱟ ᱜᱟᱱ ᱠᱚ ᱨᱤᱠᱟᱹᱭᱟ, ᱡᱟᱦᱟᱸ ᱫᱚ ᱟᱱᱫᱳᱞᱚᱱ ᱥᱟᱶ ᱥᱟᱶᱛᱮ ᱫᱤᱥᱚᱢ ᱪᱟᱞᱟᱣ ᱞᱟᱹᱜᱤᱫ ᱛᱮᱦᱚᱸ ᱱᱚᱣᱟ ᱡᱟᱦᱟᱸ ᱟᱵᱚᱣᱟᱜ ᱡᱟᱦᱟᱸ ᱫᱤᱥᱚᱢ ᱪᱟᱞᱟᱣ ᱞᱟᱹᱜᱤᱫ ᱛᱮ ᱡᱟᱦᱟᱸ ᱥᱟᱥᱚᱱ ᱯᱨᱚᱥᱟᱥᱚᱱ ᱠᱚ ᱪᱟᱞᱟᱣᱮᱫ ᱥᱚᱨᱠᱟᱨ, ᱚᱱᱟ ᱨᱮᱦᱚᱸ ᱱᱩᱠᱩ ᱵᱷᱟᱹᱜᱤᱫᱟᱨᱤ ᱟᱭᱢᱟ ᱜᱟᱱ ᱢᱮᱱᱟᱜᱼᱟ᱾ ᱡᱟᱦᱟᱸ ᱪᱳᱛᱷᱟ ᱥᱛᱚᱢᱵᱷ ᱵᱚᱱ ᱢᱮᱛᱟᱜ ᱠᱟᱱᱟ ᱥᱮ, ᱱᱩᱠᱩ ᱜᱮ ᱠᱟᱱᱟ ᱠᱚ᱾ ᱢᱮᱱᱠᱷᱟᱱ ᱱᱤᱛᱚᱜ ᱢᱟ ᱩᱱᱠᱩ ᱚᱱᱟ ᱵᱟᱠᱚ ᱪᱟᱞᱟᱣᱮᱫ, ᱱᱤᱛᱚᱜ ᱫᱚ ᱟᱠᱚᱣᱟᱜ ᱦᱤᱥᱟᱹᱵ ᱛᱮᱠᱚ, ᱠᱳᱢᱯᱟᱱᱤᱭᱟᱜ ᱵᱮᱱᱤᱯᱷᱤᱴ ᱠᱚ ᱧᱮᱞᱮᱫᱼᱟ ᱟᱨ ᱵᱟᱠᱷᱟᱱ ᱟᱠᱚᱣᱟᱜ ᱯᱷᱟᱭᱫᱟ ᱠᱚ ᱧᱮᱞᱮᱫᱼᱟ, ᱚᱱᱟ ᱠᱚᱨᱟᱣᱮᱫᱼᱟ ᱠᱚ᱾ ᱱᱤᱛᱚᱜ ᱚᱱᱟ ᱰᱟᱭᱞᱩᱴ ᱨᱮᱱᱟᱜ ᱫᱚ ᱜᱚᱴᱟ ᱠᱚ ᱰᱟᱭᱞᱩᱴ ᱮᱫᱼᱟ, ᱡᱟᱦᱟᱸ ᱨᱮᱜᱮ ᱟᱵᱚ ᱵᱚᱱ ᱠᱩᱞᱤ ᱠᱚᱣᱟ, ᱜᱚᱴᱟ ᱜᱮ ᱩᱱᱠᱩ ᱠᱚ ᱚᱱᱟ ᱩᱞᱴᱟ ᱯᱟᱞᱴᱟ ᱠᱟᱛᱮ ᱜᱮ ᱱᱤᱭᱩᱡᱽ ᱠᱚ ᱪᱟᱞᱟᱣᱟ᱾ ᱟᱵᱚᱣᱟᱜ ᱱᱚᱰᱮ ᱦᱮᱸ ᱠᱚ ᱢᱮᱱᱟ, ᱢᱮᱱᱠᱷᱟᱱ ᱚᱸᱰᱮ ᱵᱟᱝ ᱠᱚ ᱫᱮᱠᱷᱟᱣᱟ᱾ ᱚᱱᱠᱟ ᱠᱟᱛᱮ ᱜᱮ ᱟᱵᱚ ᱵᱚᱱ ᱧᱮᱞᱮᱫ ᱜᱮᱭᱟ ᱟᱨ ᱱᱤᱛᱚᱜ ᱵᱚᱱ ᱦᱟᱨᱟᱜ ᱠᱟᱱ ᱜᱮᱭᱟ᱾ ᱢᱮᱱᱠᱷᱟᱱ ᱱᱚᱣᱟ ᱨᱮ ᱯᱷᱳᱠᱟᱥ ᱟᱹᱰᱤ ᱠᱚᱢ ᱢᱮᱱᱟᱜ ᱛᱟᱵᱚᱱᱟ, ᱢᱤᱰᱤᱭᱟ ᱨᱮ ᱦᱤᱡᱩᱜ ᱟᱹᱰᱤ ᱠᱚᱢ ᱟᱵᱚᱨᱮᱱ ᱦᱚᱲ ᱢᱮᱱᱟᱜ, ᱢᱮᱱᱠᱷᱟᱱ ᱱᱚᱣᱟ ᱨᱮ ᱵᱟᱠᱚ ᱵᱟᱲᱟᱭᱟ ᱥᱠᱳᱯ ᱢᱮᱱᱟᱜᱼᱟ, ᱱᱚᱣᱟ ᱨᱮ ᱠᱟᱢᱟᱭ ᱢᱮᱱᱟᱜᱼᱟ, ᱠᱟᱢᱟᱭ ᱦᱚᱸ ᱢᱮᱱᱟᱜᱼᱟ, ᱟᱨ ᱚᱱᱟ ᱥᱟᱶ ᱥᱟᱶᱛᱮ ᱫᱤᱥᱚᱢ ᱥᱟᱥᱚᱱ ᱪᱮᱫ ᱞᱮᱠᱟ ᱵᱚ ᱪᱟᱞᱟᱣᱟ, ᱟᱵᱚ ᱠᱚᱴᱷᱮᱱ ᱟᱵᱚᱣᱟᱜ ᱛᱤᱨᱮ ᱪᱤᱠᱟ ᱦᱤᱡᱩᱜ, ᱚᱱᱟ ᱨᱮᱱᱟᱜ ᱯᱷᱚᱨᱢᱩᱞᱟ ᱥᱮ ᱚᱱᱟ ᱨᱮᱱᱟᱜ ᱡᱟᱵᱟᱵ ᱦᱚᱸ ᱱᱚᱰᱮ ᱢᱮᱱᱟᱜᱼᱟ᱾ ᱢᱮᱱᱠᱷᱟᱱ ᱚᱱᱟ ᱡᱤᱱᱤᱥ ᱟᱵᱚᱨᱮᱱ ᱠᱚ ᱟᱹᱰᱤ ᱠᱚᱢ ᱦᱚᱲ ᱠᱚ ᱵᱟᱲᱟᱭᱟ᱾ ᱢᱤᱰᱤᱭᱟ ᱯᱷᱤᱞᱰ ᱟᱨ ᱣᱟᱹᱠᱤᱞ ᱨᱮᱭᱟᱜ ᱯᱷᱤᱞᱰ ᱨᱮ ᱟᱹᱰᱤ ᱠᱚᱢ ᱦᱚᱲ ᱟᱵᱚᱨᱮᱱ ᱢᱮᱱᱟᱜ ᱠᱚᱣᱟ᱾ ᱱᱚᱣᱟ ᱯᱷᱤᱞᱰ ᱨᱮᱦᱚᱸ ᱟᱹᱰᱤ ᱜᱟᱱ ᱦᱚᱲ ᱟᱹᱜᱩ ᱞᱟᱹᱜᱤᱫ ᱵᱚᱱ ᱠᱳᱥᱤᱥᱮᱜᱼᱟ᱾ ᱚᱱᱟ ᱥᱟᱶᱛᱮ ᱜᱚᱢᱠᱮ, ᱢᱤᱫ ᱩᱰᱟᱹᱝ ᱞᱟᱦᱟ ᱨᱮᱵᱤᱱ ᱢᱮᱱ ᱠᱮᱫᱟ ᱦᱟᱸᱜ, ᱡᱟᱦᱟᱸ ᱱᱤᱭᱩᱡᱽ ᱪᱮᱱᱮᱞ ᱨᱮ ᱟᱭᱢᱟ ᱜᱟᱱ ᱠᱚᱲᱟ ᱜᱤᱫᱟᱹᱨ ᱵᱤᱱ ᱟᱹᱜᱩ ᱠᱚ ᱞᱟᱹᱜᱤᱫ ᱥᱮ ᱟᱥᱛᱮ ᱟᱥᱛᱮ ᱛᱮ ᱯᱷᱤᱞᱰ ᱵᱤᱱ ᱞᱟᱦᱟᱭ ᱞᱟᱹᱜᱤᱫ᱾ ᱮᱱᱠᱷᱟᱱ ᱱᱚᱣᱟ ᱞᱟᱹᱜᱤᱫ ᱛᱮ ᱠᱟᱹᱣᱰᱤ ᱠᱚᱨᱮᱱᱟᱜ ᱦᱚᱸ ᱫᱚᱢᱮ ᱛᱮᱫ ᱜᱮ ᱦᱟᱸᱜ ᱞᱟᱹᱠᱛᱤᱜ ᱠᱟᱱᱟ, ᱡᱮᱦᱮᱛᱩ ᱩᱱᱠᱩ ᱵᱤᱱ ᱟᱹᱜᱩ ᱠᱚᱣᱟ, ᱮᱱᱠᱷᱟᱱ ᱠᱟᱹᱣᱰᱤ ᱮᱢ ᱞᱟᱹᱠᱛᱤ ᱠᱟᱱᱟ᱾ ᱮᱱᱠᱷᱟᱱ ᱱᱤᱛ ᱡᱟᱦᱟᱸ ᱤᱭᱩᱴᱤᱭᱩᱵᱽ ᱨᱮᱱᱟᱜ ᱟᱨᱱᱤᱝ, ᱱᱚᱣᱟ ᱠᱚ ᱪᱮᱫ ᱞᱮᱠᱟ ᱦᱤᱡᱩᱜ ᱠᱟᱱᱟ? ᱤᱭᱩᱴᱤᱭᱩᱵᱽ ᱨᱮᱱᱟᱝ ᱟᱨᱱᱤᱝ ᱫᱚ ᱴᱷᱤᱠ ᱜᱮᱭᱟ, ᱴᱷᱤᱠ ᱴᱷᱟᱠ ᱜᱮᱭᱟ᱾ ᱱᱤᱛᱚᱜ ᱫᱷᱟᱹᱵᱤᱡ ᱛᱮ ᱟᱵᱚ ᱮᱰᱤᱴᱟᱨ ᱥᱟᱶ ᱥᱟᱶᱛᱮ ᱠᱮᱢᱨᱟᱢᱮᱱ ᱠᱚᱢᱟ ᱩᱱᱠᱩ ᱢᱟᱵᱚᱱ ᱮᱢ ᱫᱟᱲᱮᱭᱟᱠᱚ ᱠᱟᱱ ᱜᱮᱭᱟ, ᱥᱟᱶ ᱥᱟᱶᱛᱮ ᱱᱤᱡᱮᱨᱟᱜ ᱦᱚᱸ ᱡᱟᱦᱟᱸ ᱪᱟᱞᱟᱜ ᱨᱮᱱᱟᱜ ᱠᱟᱱᱟ, ᱚᱱᱟ ᱥᱟᱱᱟᱢᱟᱜ ᱪᱟᱞᱟᱜ ᱠᱟᱱᱟ, ᱡᱚᱛᱚᱣᱟᱜ ᱱᱤᱛᱚᱜ ᱢᱟ ᱴᱷᱤᱠ ᱜᱮᱭᱟ ᱱᱟᱦᱟᱜ᱾ ᱟᱨ ᱚᱱᱟ ᱥᱟᱶ ᱥᱟᱶᱛᱮ ᱱᱤᱛᱚᱜ ᱡᱟᱦᱟᱸ ᱵᱟᱲᱦᱟᱣ ᱨᱮᱱᱟᱜ ᱡᱟᱦᱟᱸ ᱵᱚᱱ ᱩᱭᱦᱟᱹᱨᱮᱜᱼᱟ, ᱚᱱᱟ ᱨᱮᱫᱚ ᱟᱵᱚ ᱴᱷᱮᱱ ᱟᱹᱰᱤᱜᱟᱱ ᱥᱯᱚᱱᱥᱟᱨᱰ ᱦᱚᱸ ᱢᱮᱱᱟᱜ ᱠᱚᱣᱟ ᱟᱨ ᱜᱚᱲᱚ ᱟᱹᱱᱤᱡ ᱦᱚᱸ ᱢᱮᱱᱟᱜ ᱠᱚᱣᱟ᱾ ᱟᱨ ᱚᱱᱟ ᱥᱟᱶ ᱥᱟᱶᱛᱮ ᱡᱟᱦᱟᱸ ᱢᱟᱲᱟᱝ ᱥᱮᱱ ᱡᱩᱫᱤ ᱚᱱᱠᱟ ᱵᱚᱱ ᱠᱚᱨᱟᱣᱟ, ᱮᱱᱠᱷᱟᱱ ᱱᱚᱣᱟ ᱨᱮ ᱟᱵᱚᱣᱟᱜ ᱟᱨᱱᱤᱝ ᱨᱮ ᱡᱟᱦᱟᱱᱟᱜ ᱯᱨᱚᱵᱞᱮᱢ ᱵᱟᱭ ᱦᱤᱡᱩᱜᱼᱟ᱾ ᱟᱨᱱᱤᱝ ᱱᱤᱛᱚᱜ ᱡᱚᱛᱚᱣᱟᱜ ᱴᱷᱤᱠ ᱜᱮᱭᱟ ᱱᱟᱦᱟᱜ᱾ ᱮᱱᱠᱷᱟᱱ ᱢᱟᱱᱮ ᱪᱮᱫ ᱞᱮᱠᱟ ᱟᱨᱱᱤᱝ ᱠᱚ ᱦᱤᱡᱩᱜ ᱜᱮᱭᱟ, ᱢᱟᱱᱮ ᱢᱟᱱᱛᱷᱞᱤ ᱤᱭᱩᱴᱤᱭᱩᱵᱽ ᱠᱷᱚᱱ? ᱢᱟᱱᱛᱷᱞᱤ ᱤᱭᱩᱴᱤᱭᱩᱵᱽ ᱠᱚ ᱡᱚᱛᱚᱣᱟᱜ ᱴᱷᱤᱠ ᱴᱷᱟᱠ ᱜᱮᱭᱟ᱾ ᱚᱱᱮ ᱛᱚᱧ ᱢᱮᱱ ᱠᱮᱜᱼᱟ ᱡᱮ ᱵᱟᱨᱭᱟ ᱩᱱᱠᱤᱱᱟᱜ ᱦᱚᱸ ᱚᱲᱟᱜ ᱪᱟᱞᱟᱜ ᱠᱟᱱᱟ, ᱵᱟᱨᱭᱟ ᱟᱵᱚᱨᱮᱱ ᱮᱰᱤᱴᱟᱨ ᱢᱮᱱᱟᱜ ᱠᱤᱱᱟ, ᱵᱟᱨᱭᱟ ᱠᱮᱢᱨᱟᱢᱮᱱ, ᱩᱱᱠᱤᱱᱟᱜ ᱦᱚᱸ ᱢᱟᱱᱮ ᱚᱲᱟᱜ ᱴᱷᱤᱠ ᱴᱷᱟᱠ ᱪᱟᱞᱟᱜ ᱠᱟᱱᱟ ᱟᱨ ᱱᱤᱭᱟᱹ ᱦᱚᱲᱟᱜ ᱦᱚᱸ ᱱᱤᱡᱮᱨᱟᱜ ᱦᱚᱸ ᱡᱚᱛᱚᱣᱟᱜ ᱴᱷᱤᱠ ᱴᱷᱟᱠ ᱪᱟᱞᱟᱜ ᱠᱟᱱᱟ᱾ ᱢᱟᱱᱮ ᱡᱟᱦᱟᱸ ᱠᱚᱨᱮ ᱱᱚᱠᱨᱤ ᱨᱮᱱᱟᱜ ᱞᱟᱹᱠᱛᱤ ᱵᱟᱝ ᱯᱟᱲᱟᱜᱼᱟ᱾ ᱢᱟᱱᱮ ᱵᱚᱱ ᱢᱟᱱᱛᱷᱞᱤ ᱴᱷᱤᱠᱟᱹᱭᱟ᱾ ᱱᱚᱝᱠᱟ 40,000? ᱦᱳᱭ, ᱚᱱᱠᱟ ᱜᱮ ᱦᱩᱭᱩᱜ, ᱢᱤᱱᱤᱢᱟᱢ ᱚᱱᱠᱟ ᱢᱮᱱᱟᱜ ᱜᱮᱭᱟ᱾ ᱦᱮᱸ, ᱦᱮᱸ, ᱦᱮᱸ᱾ ᱱᱚᱣᱟ ᱢᱟ ᱵᱤᱡᱽᱱᱮᱥ ᱠᱟᱱᱟ ᱥᱮ, ᱵᱤᱡᱽᱱᱮᱥ ᱠᱟᱱᱟ ᱥᱮ, ᱥᱟᱱᱟᱢ ᱠᱚᱜᱮ ᱵᱚᱱ ᱵᱟᱲᱟᱭ ᱜᱮᱭᱟ ᱤᱭᱩᱴᱤᱭᱩᱵᱽ ᱨᱮᱫᱚ, ᱢᱟᱱᱮ ᱟᱵᱚᱣᱟᱜ ᱯᱟᱨᱯᱷᱚᱨᱢᱮᱱᱥ ᱦᱤᱥᱟᱹᱵ ᱛᱮ ᱟᱵᱚ ᱪᱮᱫ ᱞᱮᱠᱟ ᱵᱚᱱ ᱠᱟᱹᱢᱤᱭᱮᱫᱼᱟ, ᱚᱱᱟ ᱦᱤᱥᱟᱹᱵ ᱛᱮ ᱚᱱᱟᱨᱮ ᱛᱤᱱᱟᱹᱜ ᱵᱚᱱ ᱪᱮᱫ ᱞᱮᱠᱟ ᱫᱟᱲᱮᱭᱟᱜ ᱠᱟᱱᱟ, ᱚᱱᱟ ᱦᱤᱥᱟᱹᱵ ᱛᱮ ᱠᱟᱱᱟ᱾ ᱱᱚᱣᱟ ᱢᱟ ᱵᱤᱡᱽᱱᱮᱥ ᱠᱟᱱᱟ ᱱᱟᱦᱟᱜ, ᱡᱟᱦᱟᱱᱟᱜ ᱢᱤᱱᱤᱢᱟᱢ ᱵᱟᱹᱱᱩᱜᱼᱟ ᱡᱮ ᱱᱤᱱᱟᱹᱜ ᱨᱮᱜᱮ ᱤᱧᱟᱹᱜ ᱢᱟᱱᱮ ᱢᱟᱱᱛᱷᱞᱤ ᱢᱟᱱᱮ ᱱᱤᱱᱟᱹᱜ ᱜᱮ ᱦᱩᱭᱩᱜᱼᱟ᱾ ᱱᱚᱣᱟ ᱫᱚ ᱡᱟᱦᱟᱸ ᱛᱤᱱᱟᱹᱜ ᱟᱵᱚ ᱵᱚᱱ ᱠᱚᱨᱟᱣ ᱠᱷᱟᱱ ᱦᱩᱭᱩᱜᱼᱟ, ᱟᱨ ᱵᱟᱝ ᱵᱟᱵᱚᱱ ᱠᱚᱨᱟᱣ ᱠᱷᱟᱱ ᱵᱟᱝ ᱦᱚᱸ ᱦᱩᱭᱩᱜᱼᱟ᱾ ᱟᱨ ᱠᱚᱨᱟᱣ ᱠᱷᱟᱱ ᱵᱚᱱ ᱢᱟᱱᱮ ᱚᱥᱤᱢᱤᱛ, ᱡᱟᱦᱟᱸ ᱛᱤᱱᱟᱹᱜ ᱵᱟᱵᱚᱱ ᱪᱟᱦᱟᱣᱟ ᱩᱱᱟᱹᱜ ᱦᱩᱭᱩᱜᱼᱟ᱾ ᱚᱱᱟ ᱥᱟᱶᱛᱮ ᱡᱟᱦᱟᱸᱭ ᱵᱷᱤᱣᱟᱨᱥ ᱠᱚ ᱥᱮ ᱡᱟᱦᱟᱸᱭ ᱜᱤᱫᱽᱨᱟᱹ ᱠᱚ, ᱡᱩᱣᱟᱹᱱ ᱠᱚᱲᱟ ᱜᱤᱫᱟᱹᱨ ᱠᱚ ᱱᱚᱣᱟ ᱱᱤᱭᱩᱡᱽ ᱨᱮ ᱦᱮᱡ ᱥᱟᱱᱟᱭᱮᱫ ᱠᱚᱣᱟ, ᱩᱱᱠᱩ ᱠᱚ ᱪᱮᱫ ᱢᱮᱥᱮᱡᱽ ᱵᱤᱱ ᱮᱢᱟ ᱠᱚᱣᱟ? ᱦᱳᱭ, ᱱᱤᱭᱩᱡᱽ ᱨᱮ ᱟᱹᱰᱤ ᱞᱟᱹᱠᱛᱤᱭᱟ ᱱᱤᱛᱚᱜ ᱟᱹᱰᱤ ᱦᱤᱡᱩᱜ ᱞᱟᱹᱜᱤᱫ ᱛᱮ᱾ ᱢᱮᱱᱠᱷᱟᱱ ᱢᱟᱱᱮ ᱢᱟᱲᱟᱝ ᱛᱮ ᱡᱟᱦᱟᱸ ᱛᱤᱥ ᱟᱵᱚ ᱵᱚᱱ ᱦᱮᱡ ᱞᱮᱱᱟ ᱱᱤᱭᱩᱡᱽ ᱨᱮ, ᱩᱱᱨᱮ ᱵᱚᱦᱩᱛ ᱠᱚᱢ ᱠᱚ ᱛᱟᱦᱮᱸ ᱠᱟᱱᱟ᱾ ᱥᱟᱱᱛᱟᱲ ᱛᱮ ᱚᱠᱚᱭ ᱦᱚᱸ ᱵᱟᱠᱚ ᱨᱚᱲᱮᱫ ᱛᱟᱦᱮᱱᱟ᱾ ᱥᱟᱶ ᱥᱟᱶᱛᱮ ᱱᱚᱝᱠᱟ ᱥᱚᱨᱠᱟᱨᱟᱜ ᱜᱟᱞᱟᱛ ᱱᱤᱛᱤ ᱥᱟᱶᱛᱮ ᱥᱚᱢᱟᱡᱽ ᱨᱮ ᱡᱟᱦᱟᱸ ᱵᱟᱹᱲᱤᱡ ᱦᱩᱭᱩᱜ ᱠᱟᱱᱟ, ᱡᱩᱫᱤ ᱦᱩᱭᱩᱜ ᱠᱟᱱᱟ, ᱮᱸᱰᱮᱠᱷᱟᱱ ᱱᱚᱣᱟ ᱠᱚ ᱨᱚᱲ ᱞᱟᱹᱜᱤᱫ ᱛᱮ ᱟᱵᱚᱨᱮᱱ ᱟᱹᱰᱤ ᱠᱚᱢ ᱠᱚ ᱛᱟᱦᱮᱸ ᱠᱟᱱᱟ᱾ ᱢᱮᱱᱠᱷᱟᱱ ᱡᱟᱦᱟᱸ ᱵᱨᱟᱦᱢᱚᱱᱵᱟᱫᱤ ᱦᱚᱸ ᱟᱵᱚ ᱪᱮᱛᱟᱱ ᱨᱮ ᱡᱟᱦᱟᱸ ᱵᱚᱞᱚ ᱟᱠᱟᱱᱟ, ᱟᱵᱚᱣᱟᱜ ᱟᱹᱨᱤᱪᱟᱹᱞᱤ ᱠᱷᱚᱱ ᱵᱷᱮᱜᱟᱨ ᱠᱚ ᱠᱚᱨᱟᱣᱮᱫᱼᱟ, ᱟᱵᱚᱨᱮᱱ ᱦᱚᱲ ᱠᱚ ᱵᱷᱟᱴᱠᱟᱣᱮᱫ ᱠᱚᱣᱟ, ᱢᱮᱱᱠᱷᱟᱱ ᱚᱱᱟ ᱠᱚᱨᱮ ᱨᱚᱲ ᱞᱟᱹᱜᱤᱫ ᱛᱮᱦᱚᱸ ᱵᱟᱠᱚ ᱨᱚᱲᱮᱫ ᱛᱟᱦᱮᱸ᱾ ᱢᱮᱱᱠᱷᱟᱱ ᱯᱟᱹᱦᱤᱞ ᱱᱤᱛᱚᱜ ᱨᱚᱲ ᱵᱚᱱ ᱪᱮᱫᱟᱜ ᱠᱚᱣᱟ, ᱚᱱᱟ ᱵᱚᱛᱚᱨ ᱵᱚ ᱪᱟᱵᱟ ᱠᱮᱜᱼᱟ᱾ ᱱᱤᱛᱚᱜ ᱟᱭᱢᱟ ᱜᱟᱱ ᱢᱮᱱᱟᱜ ᱠᱚᱣᱟ ᱡᱟᱦᱟᱸ ᱫᱚᱠᱚ ᱨᱚᱲᱮᱫᱼᱟ ᱚᱱᱟ ᱠᱚ ᱞᱟᱹᱜᱤᱫ ᱛᱮ, ᱚᱱᱟ ᱵᱚᱛᱚᱨ ᱪᱟᱵᱟᱭᱮᱱ ᱛᱟᱠᱚᱣᱟ ᱥᱮ᱾ ᱮᱱᱠᱷᱟᱱ ᱱᱤᱛᱚᱜ ᱩᱱᱠᱩ ᱫᱚ ᱱᱚᱣᱟ ᱜᱤᱧ ᱢᱮᱛᱟ ᱠᱚᱣᱟ, ᱱᱤᱛᱚᱜ ᱟᱹᱰᱤᱜᱟᱱ ᱥᱟᱱᱟᱢ ᱠᱚ ᱦᱤᱡᱩᱜ ᱯᱮ ᱱᱤᱭᱩᱡᱽ ᱨᱮ, ᱱᱤᱭᱩᱡᱽ ᱠᱮᱴᱮᱜᱚᱨᱤ ᱨᱮ ᱥᱟᱱᱟᱢ ᱠᱚ ᱦᱤᱡᱩᱜ ᱛᱟᱵᱚᱱ ᱯᱮ, ᱟᱹᱰᱤᱜᱟᱱ ᱦᱤᱡᱩᱜ ᱯᱮ ᱟᱨ ᱱᱚᱣᱟ ᱨᱮᱵᱚᱱ ᱥᱟᱱᱟᱢ ᱠᱚᱛᱮ ᱵᱚᱱ ᱠᱟᱹᱢᱤᱭᱟ, ᱡᱟᱦᱟᱸᱛᱮ ᱟᱵᱚ ᱥᱟᱶ ᱥᱟᱶᱛᱮ ᱱᱤᱡᱮ ᱢᱟᱵᱚᱱ ᱞᱟᱦᱟᱜ ᱜᱮᱭᱟ, ᱚᱱᱟ ᱥᱟᱶ ᱥᱟᱶᱛᱮ ᱥᱟᱱᱟᱢ ᱠᱚᱵᱚᱱ ᱞᱟᱦᱟᱜ᱾ ᱟᱨ ᱱᱚᱣᱟ ᱥᱟᱶᱛᱮ ᱡᱟᱦᱟᱸ ᱛᱤᱱᱟᱹᱜ ᱟᱨᱦᱚᱸ ᱤᱭᱩᱴᱩᱵᱟᱨ ᱠᱚ ᱧᱮᱞᱚᱜ ᱠᱟᱱᱟ, ᱟᱹᱰᱤ ᱜᱟᱱ ᱠᱚ ᱦᱤᱡᱩᱜ ᱠᱟᱱᱟ ᱱᱤᱛᱚᱜ, ᱢᱤᱫ ᱠᱮᱴᱮᱜᱚᱨᱤ ᱨᱮᱜᱮ ᱠᱚ ᱧᱮᱞᱚᱜ ᱠᱟᱱᱟ, ᱡᱟᱦᱟᱸ ᱫᱚ ᱮᱱᱴᱟᱨᱴᱮᱱᱢᱮᱱᱴ ᱟᱹᱰᱤ ᱜᱟᱱ ᱧᱮᱞᱚᱜ ᱠᱟᱱᱟ, ᱚᱱᱟ ᱠᱮᱴᱮᱜᱚᱨᱤ ᱨᱮᱜᱮ ᱟᱹᱰᱤ ᱜᱟᱱ ᱢᱮᱱᱟᱜ ᱠᱚᱣᱟ᱾ ᱢᱮᱱᱠᱷᱟᱱ ᱚᱱᱟ ᱥᱟᱶ ᱥᱟᱶᱛᱮ ᱟᱨ ᱢᱤᱫᱴᱮᱱ ᱧᱮᱞ, ᱟᱵᱚᱣᱟᱜ ᱠᱟᱹᱢᱤ ᱡᱟᱦᱟᱸ ᱮᱡᱩᱠᱮᱥᱚᱱ ᱪᱮᱱᱮᱞ ᱟᱹᱰᱤ ᱜᱟᱱ ᱠᱚᱢ, ᱟᱹᱰᱤ ᱠᱚᱢᱤ ᱢᱮᱱᱟᱜᱼᱟ ᱟᱵᱚᱣᱟᱜ᱾ ᱟᱹᱰᱤ ᱠᱚᱢ ᱢᱮᱱᱟᱜᱼᱟ᱾ ᱡᱟᱦᱟᱸ ᱞᱮᱠᱟ ᱮᱴᱟᱜ ᱠᱚ ᱵᱚᱱ ᱠᱷᱟᱱ ᱥᱟᱨ ᱦᱩᱭᱱᱟ, ᱯᱷᱤᱨ ᱱᱩᱭ ᱟᱠᱟᱥ ᱦᱩᱭᱮᱱᱟ, IAS ᱡᱟᱦᱟᱸᱭ ᱯᱟᱲᱦᱟᱣ ᱠᱚᱣᱟ, ᱚᱱᱠᱟᱱ ᱠᱚ ᱟᱹᱰᱤ ᱜᱟᱱ ᱢᱮᱱᱟᱜ ᱠᱚᱣᱟ᱾ ᱩᱱᱠᱩ ᱟᱹᱰᱤ ᱜᱟᱱ ᱵᱷᱤᱣᱟᱨᱥ ᱦᱚᱸ ᱟᱹᱰᱤ ᱜᱟᱱ ᱢᱮᱱᱟᱜ ᱠᱚᱣᱟ᱾ ᱟᱨ ᱥᱟᱶ ᱥᱟᱶᱛᱮ ᱟᱠᱚ ᱢᱟᱠᱚ ᱵᱮᱱᱟᱣ ᱟᱠᱟᱱ ᱜᱮᱭᱟ, ᱚᱱᱟ ᱥᱟᱶ ᱥᱟᱶᱛᱮ ᱟᱹᱰᱤ ᱜᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱞᱟᱭᱤᱯᱷ ᱠᱚᱠᱚ ᱵᱮᱱᱟᱣᱮᱫᱼᱟ᱾ ᱛᱚ ᱚᱱᱠᱟ ᱜᱮ ᱟᱵᱚᱨᱮᱱ ᱠᱚᱦᱚᱸ ᱮᱡᱩᱠᱮᱥᱚᱱ ᱨᱮ ᱦᱤᱡᱩᱜ ᱫᱚᱨᱠᱟᱨᱚᱜ ᱠᱟᱱᱟ, ᱴᱮᱠ ᱨᱮᱦᱚᱸ ᱦᱤᱡᱩᱜ ᱫᱚᱨᱠᱟᱨᱚᱜ ᱠᱟᱱᱟ, ᱟᱨ ᱥᱟᱶᱛᱮ ᱱᱚᱝᱠᱟ ᱜᱮ ᱟᱨᱦᱚᱸ ᱟᱹᱰᱤ ᱟᱹᱰᱤ ᱜᱟᱱ ᱢᱮᱱᱟᱜᱼᱟ ᱴᱚᱯᱤᱠ, ᱚᱱᱟ ᱠᱚᱨᱮ ᱦᱚᱸ ᱪᱟᱞᱟᱜ ᱫᱚᱨᱠᱟᱨ᱾ ᱢᱮᱱᱠᱷᱟᱱ ᱟᱵᱚᱨᱮᱱ ᱦᱚᱲ ᱟᱹᱰᱤ ᱜᱟᱱ ᱢᱟᱱᱮ ᱮᱱᱴᱟᱨᱴᱮᱱᱢᱮᱱᱴ ᱨᱮᱜᱮ ᱟᱹᱰᱤ ᱜᱟᱱ ᱦᱚᱲ ᱢᱮᱱᱟᱜ ᱠᱚᱣᱟ, ᱟᱨ ᱯᱨᱚᱯᱷᱮᱥᱚᱱᱟᱞᱤ ᱟᱵᱚᱨᱮᱱ ᱦᱚᱲ ᱵᱟᱠᱚ ᱠᱟᱹᱢᱤᱭᱮᱫ᱾ ᱡᱟᱦᱟᱸ ᱞᱮᱠᱟ ᱢᱤᱫᱴᱤᱡ ᱵᱨᱟᱱᱰ ᱛᱮᱭᱟᱨ ᱞᱟᱹᱠᱛᱤᱜ ᱠᱟᱱᱟ, ᱡᱟᱦᱟᱸ ᱞᱮᱠᱟ ᱱᱤᱛᱚᱜ ᱵᱚᱱ ᱧᱮᱞᱟ, ᱟᱹᱫᱤᱢ ᱡᱩᱢᱤᱫ ᱨᱮᱱᱟᱜ ᱜᱮ ᱡᱩᱫᱤ ᱵᱚᱱ ᱠᱟᱛᱷᱟᱭᱟ, ᱟᱹᱫᱤᱢ ᱡᱩᱢᱤᱫ ᱫᱚ ᱚᱱᱛᱮ ᱵᱨᱟᱱᱰ ᱵᱚᱱ ᱛᱮᱭᱟᱨ ᱟᱠᱟᱫ, ᱚᱱᱟ ᱫᱚ ᱢᱤᱫᱴᱟᱝ ᱵᱨᱟᱱᱰ ᱞᱮᱠᱟ ᱛᱮᱭᱟᱨ ᱟᱠᱟᱱᱟ᱾ ᱥᱟᱱᱟᱢ ᱠᱚ ᱱᱤᱛᱚᱜ ᱚᱱᱟ ᱠᱚ ᱵᱟᱲᱟᱭᱮᱫᱼᱟ ᱟᱹᱛᱩ ᱚᱲᱟᱜ ᱠᱷᱚᱱᱟᱜ᱾ ᱱᱤᱛᱚᱜ ᱡᱟᱦᱟᱸ ᱛᱤᱱᱟᱹᱜ ᱥᱮᱬᱟ ᱱᱤᱭᱩᱡᱽ ᱪᱮᱱᱮᱞ ᱟᱵᱚᱣᱟᱜ ᱛᱟᱞᱟᱨᱮ ᱦᱤᱡᱩᱜ ᱢᱟ, ᱱᱤᱛᱚᱜ ᱚᱱᱟ ᱟᱹᱛᱩ ᱫᱷᱟᱹᱵᱤᱡ ᱥᱟᱱᱟᱢ ᱠᱚ ᱚᱲᱟᱜ ᱚᱲᱟᱜ ᱦᱟᱲᱟᱢ ᱵᱩᱲᱦᱤ ᱜᱤᱫᱟᱹᱨ ᱯᱤᱫᱟᱹᱨ ᱫᱷᱟᱹᱵᱤᱡ ᱥᱮᱴᱮᱨ ᱟᱠᱟᱱᱟ᱾ ᱢᱮᱱᱠᱷᱟᱱ ᱚᱱᱠᱟ ᱜᱮ ᱥᱟᱱᱟᱢ ᱠᱚ ᱮᱡᱩᱠᱮᱥᱚᱱ ᱪᱮᱱᱮᱞ ᱨᱮᱦᱚᱸ ᱵᱚᱱ ᱦᱤᱡᱩᱜᱼᱟ, ᱮᱱᱠᱷᱟᱱ ᱵᱨᱟᱱᱰ ᱨᱮᱵᱚᱱ ᱵᱮᱱᱟᱣ ᱢᱟ, ᱚᱱᱟ ᱟᱵᱚᱣᱟᱜ ᱪᱮᱱᱮᱞ ᱨᱮᱱᱟᱜ ᱵᱷᱮᱞᱩ ᱵᱟᱲᱦᱟᱜᱼᱟ, ᱤᱱᱟᱹᱠᱷᱟᱱ ᱚᱱᱟ ᱟᱹᱰᱤ ᱥᱯᱤᱰ ᱛᱮ ᱜᱨᱳᱜ ᱛᱟᱵᱚᱱ ᱥᱟᱱᱟᱢ᱾ ᱚᱱᱟ ᱥᱟᱶᱛᱮ ᱡᱟᱦᱟᱸ ᱱᱚᱜᱼᱚᱭ ᱱᱤᱭᱩᱡᱽ, ᱮᱱᱠᱷᱟᱱ ᱡᱟᱦᱟᱸᱭ ᱱᱟᱣᱟ ᱱᱟᱣᱟ ᱠᱚᱲᱟ ᱜᱤᱫᱽᱨᱟᱹ ᱠᱚᱠᱚ ᱦᱤᱡᱩᱜ ᱠᱟᱱᱟ, ᱩᱱᱠᱩ ᱵᱤᱱ ᱢᱮᱛᱟ ᱠᱚ ᱠᱷᱟᱱ ᱱᱟᱯᱟᱭᱚᱜᱼᱟ ᱡᱮ ᱟᱹᱵᱤᱱ ᱱᱤᱭᱩᱡᱽ ᱚᱠᱟ ᱠᱷᱚᱱᱟᱜ ᱵᱤᱱ ᱧᱟᱢ ᱮᱫᱟ ᱵᱤᱱ? ᱱᱤᱭᱩᱡᱽ ᱫᱚ ᱱᱟᱦᱟᱜ ᱚᱱᱟ ᱪᱷᱮᱛᱨᱚ ᱨᱮ ᱟᱵᱚ ᱦᱚᱸᱵᱚᱱ ᱪᱟᱦᱟᱣᱮᱫᱼᱟ, ᱨᱤᱯᱳᱨᱴᱟᱨ ᱵᱚᱱ ᱦᱟᱭᱟᱨ ᱠᱚᱣᱟ, ᱛᱟᱦᱮᱱ ᱢᱟᱠᱚ ᱟᱵᱚᱨᱮᱱ, ᱢᱮᱱᱠᱷᱟᱱ ᱩᱱᱠᱩᱣᱟᱜ ᱚᱱᱟ ᱴᱨᱮᱱᱰ ᱵᱟᱝ ᱤᱫᱤ ᱠᱟᱛᱮᱫ ᱩᱱᱠᱩ ᱚᱱᱟ ᱡᱤᱱᱤᱥ ᱵᱟᱠᱚ ᱜᱟᱱᱮᱫᱼᱟ᱾ ᱮᱱᱠᱷᱟᱱ ᱚᱱᱟ ᱚᱠᱛᱚ ᱨᱮᱫᱚ ᱱᱚᱝᱠᱟᱜ ᱠᱟᱱᱟ ᱡᱮ ᱚᱱᱟ ᱪᱷᱮᱛᱨᱚ ᱨᱮ ᱡᱟᱦᱟᱸ ᱜᱮ, ᱡᱟᱦᱟᱸ ᱥᱚᱝᱜᱚᱴᱷᱚᱱ ᱜᱮᱠᱚ ᱠᱟᱹᱢᱤ ᱠᱟᱱᱟ ᱭᱟ ᱵᱮᱵᱚᱥᱛᱷᱟ ᱠᱚ ᱠᱟᱹᱢᱤ ᱠᱟᱱᱟ, ᱟᱱᱫᱳᱞᱚᱱᱮᱫᱼᱟ ᱠᱚ ᱭᱟ ᱯᱷᱤᱨ ᱡᱟᱦᱟᱱᱟᱜ ᱜᱮᱠᱚ ᱯᱨᱮᱥ ᱨᱤᱞᱤᱡᱽ ᱠᱚ ᱡᱟᱹᱨᱤᱭᱮᱫᱼᱟ, ᱟᱫᱚ ᱩᱱᱠᱩ ᱜᱮᱠᱚ ᱵᱷᱮᱡᱟᱭᱮᱫᱼᱟ᱾ ᱟᱵᱚᱣᱟᱜ ᱱᱚᱢᱵᱚᱨ ᱢᱮᱱᱟᱜ ᱛᱟᱵᱚᱱᱟ, ᱟᱵᱚᱨᱮᱱ ᱮᱰᱤᱴᱟᱨ ᱢᱮᱱᱟᱜ ᱠᱚᱣᱟ, ᱩᱱᱠᱩ ᱠᱚᱴᱷᱮᱱ ᱥᱮᱱᱚᱜᱼᱟ᱾ ᱚᱱᱟ ᱩᱱᱠᱩ ᱴᱷᱮᱱ ᱜᱮᱠᱚ ᱵᱷᱮᱡᱟᱭᱮᱫᱼᱟ ᱥᱟᱱᱟᱢᱟᱜ ᱵᱷᱤᱰᱤᱭᱳ ᱯᱷᱩᱴᱮᱡᱽ ᱥᱟᱶ ᱥᱟᱶᱛᱮ ᱟᱠᱚᱣᱟᱜ ᱠᱤᱪᱷᱩᱜᱟᱱ ᱵᱟᱭᱟᱱ ᱟᱠᱚ ᱜᱮᱠᱚ ᱵᱷᱮᱡᱟ ᱠᱟᱜ ᱠᱟᱱᱟ ᱟᱨ ᱚᱱᱟᱜᱮ ᱟᱵᱚ ᱫᱚᱵᱚᱱ ᱪᱟᱞᱟᱣᱮᱫ ᱛᱟᱠᱚᱣᱟ᱾ ᱮᱱᱠᱷᱟᱱ ᱡᱟᱦᱟᱸᱭ ᱱᱟᱣᱟ ᱠᱚᱲᱟ ᱜᱤᱫᱽᱨᱟᱹ ᱠᱚ ᱦᱤᱡᱩᱜᱼᱟ, ᱮᱱᱠᱷᱟᱱ ᱡᱟᱦᱟᱸᱭ ᱱᱟᱣᱟ ᱠᱚᱲᱟ ᱜᱤᱫᱽᱨᱟᱹ ᱠᱚ ᱦᱤᱡᱩᱜᱼᱟ ᱟᱹᱵᱤᱱ ᱴᱷᱮᱱ ᱠᱷᱚᱱᱟᱜ ᱤᱱᱥᱯᱟᱭᱟᱨ ᱟᱛᱮᱫ, ᱮᱱᱠᱷᱟᱱ ᱩᱱᱠᱩ ᱠᱚ ᱱᱤᱭᱩᱡᱽ ᱪᱮᱱᱮᱞ ᱪᱟᱹᱞᱩ ᱨᱮᱭᱟᱜ ᱠᱚ ᱪᱮᱥᱴᱟᱭ ᱫᱟᱠᱚ, ᱩᱱᱠᱩ ᱠᱚ ᱱᱤᱭᱩᱡᱽ ᱚᱠᱟ ᱠᱷᱚᱱᱟᱜ ᱠᱚ ᱧᱟᱢᱟ? ᱦᱮᱸ, ᱩᱱᱠᱩ ᱱᱤᱭᱩᱡᱽ ᱧᱟᱢ ᱞᱟᱹᱜᱤᱫ ᱛᱮ ᱡᱟᱦᱟᱸ ᱫᱚ ᱪᱷᱮᱛᱨᱚ ᱨᱮ ᱫᱟᱬᱟᱱ ᱦᱩᱭᱩᱜᱼᱟ, ᱯᱟᱹᱦᱤᱞ ᱛᱚ ᱥᱚᱢᱟᱡᱽ ᱨᱮ ᱯᱷᱤᱞᱰ ᱵᱮᱱᱟᱣ ᱦᱩᱭᱩᱜᱼᱟ, ᱥᱚᱢᱟᱡᱽ ᱨᱮᱱ ᱦᱚᱲ ᱠᱚ ᱥᱟᱞᱟᱜ ᱡᱟᱱ ᱯᱚᱦᱪᱟᱱ ᱵᱮᱱᱟᱣ ᱦᱩᱭᱩᱜᱼᱟ, ᱮᱱᱠᱷᱟᱱ ᱜᱮ ᱚᱱᱟ ᱱᱤᱭᱩᱡᱽ ᱫᱚ ᱧᱟᱢᱚᱜᱼᱟ᱾ ᱟᱨ ᱡᱩᱫᱤ ᱡᱟᱱ ᱯᱚᱦᱪᱟᱱ ᱵᱟᱝ ᱛᱟᱦᱮᱱᱟ, ᱮᱱᱠᱷᱟᱱ ᱚᱠᱟ ᱦᱤᱞᱳᱜ ᱩᱱᱠᱩ ᱠᱚ ᱯᱨᱳᱜᱨᱟᱢᱮᱫᱼᱟ, ᱪᱮᱫ ᱵᱟᱵᱚᱫ ᱠᱚ ᱯᱨᱳᱜᱨᱟᱢᱮᱫᱼᱟ, ᱮᱱᱠᱷᱟᱱ ᱚᱱᱟᱜᱮ ᱵᱟᱭ ᱧᱟᱢᱚᱜᱼᱟ᱾ ᱮᱱᱠᱷᱟᱱ ᱢᱟᱲᱟᱝ ᱛᱚ ᱩᱱᱠᱩ ᱥᱟᱞᱟᱜ ᱯᱷᱤᱞᱰ ᱵᱮᱱᱟᱣ ᱦᱩᱭᱩᱜᱼᱟ, ᱯᱷᱤᱞᱰ ᱵᱮᱱᱟᱣ ᱠᱟᱛᱮ ᱩᱱᱠᱩ ᱥᱟᱱᱟᱢ ᱯᱚᱞ ᱯᱚᱞ ᱨᱮᱱᱟᱜ ᱠᱷᱚᱵᱚᱨ ᱠᱚ ᱮᱢᱟ ᱵᱤᱱᱟ᱾ ᱱᱤᱛᱚᱜ ᱜᱮ ᱠᱚᱞ, ᱢᱟᱱᱮ ᱟᱹᱰᱤᱜᱟᱱ ᱠᱚᱞ ᱦᱮᱡ ᱟᱠᱟᱱᱟ, ᱱᱤᱛᱚᱜ ᱤᱧ ᱠᱟᱴᱟᱣ ᱠᱟᱫᱟ᱾ ᱩᱱᱠᱩᱣᱟᱜ ᱜᱮ ᱠᱚᱞ ᱛᱟᱦᱮᱸ ᱠᱟᱱᱟ, ᱵᱟᱨ ᱯᱮ ᱡᱟᱭᱜᱟ ᱨᱮ ᱟᱹᱰᱤᱜᱟᱱ ᱯᱨᱳᱜᱨᱟᱢ ᱢᱮᱱᱟᱜᱼᱟ, ᱟᱹᱰᱤᱜᱟᱱ ᱠᱚ ᱯᱷᱳᱱᱟ, ᱱᱚᱰᱮ ᱦᱤᱡᱩᱜ ᱠᱟᱱᱟ, ᱱᱚᱰᱮ᱾ ᱟᱨ ᱡᱟᱦᱟᱸ ᱛᱤᱥ ᱟᱵᱚ ᱯᱷᱤᱞᱰ ᱵᱚᱱ ᱵᱮᱱᱟᱣ ᱠᱮᱫ, ᱩᱱᱠᱩ ᱠᱚ ᱵᱟᱲᱟᱭ ᱠᱮᱫᱼᱟ ᱱᱩᱭ ᱱᱚᱣᱟ ᱪᱷᱮᱛᱨᱚ ᱨᱮ ᱠᱟᱹᱢᱤᱭᱟ, ᱮᱱᱠᱷᱟᱱ ᱚᱴᱳᱢᱮᱴᱤᱠ ᱦᱚᱲ ᱯᱷᱳᱱ ᱠᱟᱛᱮ ᱠᱚ ᱞᱟᱹᱭᱟ, ᱱᱚᱰᱮ ᱦᱩᱭᱩᱜ ᱠᱟᱱᱟ, ᱱᱚᱰᱮ ᱦᱩᱭᱩᱜ ᱠᱟᱱᱟ᱾ ᱟᱨ ᱯᱟᱹᱦᱤᱞ ᱫᱚ ᱱᱤᱡᱮ ᱱᱤᱡᱮ ᱜᱮ ᱪᱟᱞᱟᱜ ᱦᱩᱭᱩᱜᱼᱟ, ᱯᱷᱤᱞᱰ ᱨᱮ ᱯᱟᱹᱦᱤᱞ ᱫᱚ ᱪᱟᱞᱟᱜ ᱦᱩᱭᱩᱜᱼᱟ᱾ ᱟᱨ ᱡᱩᱫᱤ ᱯᱷᱤᱞᱰ ᱨᱮ ᱵᱟᱢ ᱪᱟᱞᱟᱜ ᱠᱟᱱᱟ, ᱮᱱᱠᱷᱟᱱ ᱥᱳᱥᱟᱞ ᱢᱤᱰᱤᱭᱟ ᱨᱮ ᱟᱠᱚ ᱠᱚ ᱯᱳᱥᱴ ᱜᱮᱭᱟ ᱱᱟᱦᱟᱜ, ᱡᱟᱦᱟᱸᱭ ᱵᱟ ᱡᱟᱦᱟᱸᱭ ᱠᱚ ᱯᱳᱥᱴ, ᱟᱫᱚ ᱩᱱᱤᱭᱟᱜ ᱯᱨᱚᱯᱷᱟᱭᱤᱞ ᱨᱮ ᱥᱮᱱ ᱠᱟᱛᱮ ᱵᱚᱱ ᱢᱮᱥᱮᱡᱽ ᱢᱟ, ᱡᱟᱦᱟᱸ ᱱᱟᱣᱟ ᱠᱚᱲᱟ ᱜᱤᱫᱟᱹᱨ ᱠᱚ, ᱩᱱᱤᱭᱟᱜ ᱯᱨᱚᱯᱷᱟᱭᱤᱞ ᱨᱮ ᱥᱮᱱ ᱠᱟᱛᱮ ᱢᱮᱥᱮᱡᱽ ᱠᱟᱛᱮ, ᱢᱟᱱᱮ ᱩᱱᱤ ᱵᱚᱱ ᱠᱩᱞᱤᱭᱮᱢᱟ ᱚᱠᱟ ᱨᱮᱱᱟᱜ ᱠᱷᱚᱵᱚᱨ ᱠᱟᱱᱟ, ᱪᱮᱫ ᱵᱟᱵᱚᱛ ᱦᱩᱭ ᱞᱮᱱᱟ, ᱪᱮᱫ ᱵᱟᱝ᱾ ᱥᱟᱶᱛᱮ ᱩᱱᱤ ᱥᱟᱞᱟᱜ ᱵᱚ ᱜᱟᱞᱢᱟᱨᱟᱣ ᱢᱟ, ᱟᱨ ᱥᱟᱶ ᱢᱮᱛᱟᱭ ᱢᱟ ᱚᱸᱰᱮᱱᱟᱜ ᱵᱚᱭᱟᱱ ᱢᱤᱫ ᱵᱟᱨ ᱵᱷᱮᱡᱟ ᱦᱚᱪᱚ ᱠᱚᱢᱟ᱾ ᱮᱱᱠᱷᱟᱱ ᱜᱮ ᱟᱵᱚᱣᱟᱜ ᱱᱤᱭᱩᱡᱽ ᱵᱮᱱᱟᱜᱼᱟ᱾ ᱟᱹᱰᱤ ᱟᱥᱟᱱ ᱜᱮᱭᱟ, ᱱᱤᱛᱚᱜ ᱫᱚ ᱚᱲᱟᱜ ᱨᱮ ᱫᱩᱲᱩᱵ ᱫᱩᱲᱩᱵ ᱛᱮᱦᱚᱸ ᱜᱟᱱᱚᱜᱼᱟ᱾ ᱦᱮᱸ, ᱦᱮᱸ, ᱦᱮᱸ᱾ ᱟᱨ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ ᱥᱟᱱᱟᱢ ᱫᱤᱥᱚᱢ ᱦᱚᱲ ᱠᱚ, ᱚᱱᱟ ᱥᱟᱶᱛᱮ ᱧᱮᱧᱮᱞᱤᱭᱟᱹ ᱵᱚᱭᱦᱟ ᱢᱤᱥᱤ ᱠᱚ? ᱟᱨ ᱢᱩᱪᱟᱹᱫ ᱵᱮᱲᱟ ᱨᱮᱫᱚ ᱱᱚᱣᱟ ᱜᱮ ᱢᱮᱥᱮᱡᱽ ᱵᱚᱱ ᱮᱢᱟ ᱠᱚᱣᱟ, ᱡᱟᱦᱟᱸ ᱞᱮᱠᱟ ᱟᱵᱚ ᱱᱤᱛᱚᱜ ᱡᱟᱦᱟᱸ ᱥᱳᱥᱟᱞ ᱢᱤᱰᱤᱭᱟ ᱨᱮ ᱥᱟᱱᱟᱢ ᱠᱚᱵᱚᱱ ᱠᱟᱹᱢᱤᱭᱮᱫᱼᱟ, ᱟᱨ ᱥᱟᱶ ᱥᱟᱶᱛᱮ ᱢᱟᱲᱟᱝ ᱢᱟ ᱚᱛᱮᱛ ᱨᱮ ᱛᱟᱦᱮᱸ ᱠᱟᱱᱟ, ᱱᱤᱛᱚᱜ ᱥᱳᱥᱟᱞ ᱢᱤᱰᱤᱭᱟ ᱵᱟᱝ ᱛᱟᱦᱮᱸ ᱠᱟᱱᱟ᱾ ᱱᱤᱛᱚᱜ ᱥᱳᱥᱟᱞ ᱢᱤᱰᱤᱭᱟ ᱦᱮᱡ ᱮᱱᱟ, ᱥᱳᱥᱟᱞ ᱢᱤᱰᱤᱭᱟ ᱦᱮᱡ ᱮᱱᱛᱮ ᱱᱤᱛᱚᱜ ᱢᱟᱱᱮ ᱱᱩᱱᱟᱹᱜ ᱯᱷᱟᱭᱫᱟᱭᱮᱱᱟ ᱡᱮ ᱡᱟᱦᱟᱸ ᱛᱤᱱᱟᱹᱜ ᱜᱮ ᱢᱮᱱ ᱥᱴᱨᱤᱢ ᱢᱤᱰᱤᱭᱟ ᱨᱮᱠᱚ ᱛᱟᱦᱮᱸ ᱠᱟᱱᱟ, ᱪᱟᱦᱮ ᱯᱨᱤᱱᱴ ᱢᱤᱰᱤᱭᱟ ᱦᱩᱭᱩᱜ, ᱪᱟᱦᱮ ᱴᱮᱞᱤᱵᱷᱤᱡᱚᱱ ᱢᱤᱰᱤᱭᱟ ᱦᱩᱭᱩᱜ, ᱱᱤᱛᱚᱜ ᱢᱟᱱᱮ ᱱᱚᱣᱟ ᱟᱵᱚ ᱥᱳᱥᱟᱞ ᱢᱤᱰᱤᱭᱟ ᱦᱮᱡ ᱟᱠᱟᱱ ᱛᱮ ᱩᱱᱠᱩᱣᱟᱜ ᱢᱟᱱᱮ ᱦᱟᱞᱚᱛ ᱠᱷᱟᱨᱟᱯ ᱩᱛᱟᱹᱨ ᱟᱠᱟᱫ ᱛᱟᱠᱚᱣᱟ ᱵᱚᱱ ᱥᱟᱱᱟᱢ ᱠᱚ᱾ ᱱᱤᱛᱚᱜ ᱡᱟᱦᱟᱸ ᱞᱮᱠᱟ ᱯᱟᱹᱦᱤᱞ ᱛᱮᱞᱟᱝ ᱜᱟᱞᱢᱟᱨᱟᱣ ᱠᱮᱫ, ᱰᱟᱭᱞᱩᱴ ᱨᱮᱱᱟᱜ ᱡᱟᱦᱟᱸ ᱠᱚ ᱠᱳᱥᱤᱥᱮᱫ ᱛᱟᱦᱮᱱᱟ ᱟᱵᱚᱨᱮᱱ ᱦᱚᱲ ᱠᱚ, ᱱᱟᱠᱥᱟᱞᱤ ᱡᱟᱦᱟᱸ ᱠᱚ ᱢᱮᱛᱟ ᱠᱚ ᱠᱟᱱᱟ, ᱡᱟᱦᱟᱸ ᱢᱟᱣᱵᱟᱫᱤ ᱟᱛᱟᱝᱠᱵᱟᱫᱤ ᱠᱚ ᱢᱮᱛᱟ ᱠᱚ ᱠᱟᱱᱟ, ᱢᱮᱱᱠᱷᱟᱱ ᱱᱚᱣᱟ ᱡᱤᱱᱤᱥ ᱠᱚ ᱯᱩᱨᱟᱹ ᱯᱚᱨᱫᱟᱯᱷᱟᱥ ᱫᱟᱲᱮᱭᱟᱜᱼᱟ᱾ ᱡᱟᱦᱟᱸ ᱞᱮᱠᱟ ᱞᱩᱜᱩ ᱵᱩᱨᱩ ᱨᱮᱱᱟᱜ ᱜᱷᱚᱴᱱᱟ ᱜᱮ ᱱᱤᱛᱚᱜ ᱚᱸᱰᱮ ᱠᱚ ᱡᱟᱦᱟᱸ ᱞᱮᱠᱟ ᱱᱟᱠᱥᱟᱞᱤ ᱠᱚ ᱢᱮᱛᱟ ᱠᱚ ᱠᱟᱱᱟ, ᱢᱮᱱᱠᱷᱟᱱ ᱱᱤᱛᱚᱜ ᱡᱩᱫᱤ ᱚᱸᱰᱮ ᱟᱵᱚ ᱵᱚᱱ ᱪᱷᱩᱴᱟᱹᱣ ᱟᱠᱟᱱᱟ ᱥᱮ ᱵᱟᱨ ᱯᱮ ᱦᱚᱲ ᱜᱟᱱ ᱚᱸᱰᱮ, ᱱᱤᱛᱚᱜ ᱩᱱᱠᱩ ᱡᱟᱦᱟᱸᱭ ᱯᱨᱚᱵᱷᱟᱛ ᱠᱷᱚᱵᱚᱨ ᱪᱷᱟᱯᱟᱣ ᱟᱠᱟᱫ ᱩᱱᱤᱭᱟᱜ ᱮᱠᱟᱞ ᱴᱷᱤᱠᱟᱱᱟ ᱦᱮᱡ ᱩᱛᱟᱹᱨᱚᱜ ᱛᱟᱭᱟ ᱱᱟᱦᱟᱜ᱾ ᱴᱷᱟᱱᱰᱟ ᱩᱛᱟᱹᱨᱚᱜᱼᱟ᱾ ᱚᱱᱠᱟ ᱜᱮ ᱱᱤᱛᱚᱜ ᱥᱟᱱᱟᱢ ᱠᱚᱧ ᱢᱮᱛᱟ ᱵᱚᱱᱟ ᱡᱮ ᱡᱟᱦᱟᱸ ᱛᱤᱱᱟᱹᱜ ᱱᱤᱭᱩᱡᱽ ᱯᱷᱤᱞᱰ ᱨᱮᱠᱚ ᱠᱟᱹᱢᱤ ᱠᱟᱱᱟ, ᱟᱨ ᱥᱟᱶ ᱥᱟᱶᱛᱮ ᱮᱱᱴᱟᱨᱴᱮᱱᱢᱮᱱᱴ, ᱡᱟᱦᱟᱸ ᱮᱞᱵᱟᱢ ᱨᱮ ᱢᱮᱱᱟᱜ ᱠᱚᱣᱟ, ᱪᱟᱦᱮ ᱯᱷᱤᱞᱢ ᱨᱮ ᱢᱮᱱᱟᱜ ᱠᱚᱣᱟ, ᱪᱟᱦᱮ ᱰᱨᱟᱢᱟ ᱨᱮ ᱢᱮᱱᱟᱜ ᱠᱚᱣᱟ, ᱟᱨ ᱪᱟᱦᱮ ᱟᱨᱦᱚᱸ ᱡᱟᱦᱟᱸ ᱱᱚᱝᱠᱟᱱ ᱠᱮᱴᱮᱜᱚᱨᱤ ᱨᱮ ᱢᱮᱱᱟᱜ ᱠᱚᱣᱟ, ᱴᱮᱠ ᱨᱮ ᱢᱮᱱᱟᱜ ᱠᱚᱣᱟ, ᱪᱟᱦᱮ ᱟᱵᱚᱨᱮᱱ ᱱᱩᱠᱩ ᱮᱡᱩᱠᱮᱥᱚᱱ ᱨᱮ ᱢᱮᱱᱟᱜ ᱠᱚᱣᱟ, ᱥᱟᱱᱟᱢ ᱠᱚᱛᱮ ᱡᱩᱫᱤ ᱵᱚᱱ ᱨᱤᱠᱟᱹᱭᱟ, ᱢᱤᱫ ᱴᱚᱯᱤᱠ ᱵᱚᱱ ᱥᱟᱵᱟ, ᱴᱚᱯᱤᱠ ᱚᱱᱟ ᱛᱟᱦᱮᱱᱟ, ᱞᱮᱠᱤᱱ ᱯᱷᱳᱠᱟᱥ ᱡᱩᱫᱤ ᱚᱱᱟ ᱛᱟᱦᱮᱱᱟ, ᱮᱱᱠᱷᱟᱱ ᱟᱹᱰᱤ ᱞᱚᱜᱚᱱ ᱟᱵᱚ ᱵᱚᱱ ᱡᱤᱛᱠᱟᱹᱨᱚᱜᱼᱟ᱾ ᱥᱟᱱᱟᱢ ᱠᱚᱣᱟᱜ ᱯᱷᱳᱠᱟᱥ ᱡᱩᱫᱤ ᱢᱤᱫ ᱨᱚᱠᱚᱢ ᱛᱟᱦᱮᱱᱟ, ᱵᱤᱪᱟᱨ ᱫᱷᱟᱨᱟ ᱡᱩᱫᱤ ᱢᱤᱫᱚᱜ ᱛᱟᱵᱚᱱᱟ, ᱛᱚ ᱟᱹᱰᱤ ᱞᱚᱜᱚᱱ ᱟᱵᱚ ᱵᱚᱱ ᱡᱤᱛᱠᱟᱹᱨᱚᱜᱼᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱨᱮᱱᱟᱜ ᱡᱟᱦᱟᱸ ᱠᱩᱠᱢᱩ ᱢᱮᱱᱟᱜ ᱛᱟᱵᱚᱱᱟ, ᱟᱵᱚᱨᱮᱱ ᱦᱚᱲ ᱡᱟᱦᱟᱸ ᱞᱮᱠᱟ ᱵᱤᱡᱽᱱᱮᱥ ᱨᱮᱦᱚᱸ ᱟᱹᱰᱤ ᱠᱟᱹᱢᱤ ᱢᱮᱱᱟᱜ ᱠᱚᱣᱟ, ᱚᱱᱟ ᱨᱮᱦᱚᱸ ᱡᱩᱫᱤ ᱟᱵᱚ ᱵᱚᱱ ᱟᱹᱜᱩ ᱫᱟᱲᱮᱭᱟᱠᱚᱣᱟ, ᱮᱱᱠᱷᱟᱱ ᱢᱟᱲᱟᱝ ᱢᱟ ᱱᱤᱡᱮᱨᱟᱜ ᱵᱤᱪᱟᱨ ᱫᱷᱟᱨᱟ ᱱᱤᱡᱮ ᱠᱞᱤᱭᱟᱨᱚᱜ ᱦᱩᱭᱩᱜᱼᱟ ᱡᱮ ᱟᱵᱚ ᱪᱮᱫ ᱦᱚᱨ ᱛᱮᱵᱚᱱ ᱛᱟᱲᱟᱢᱟ᱾ ᱛᱚ ᱚᱱᱟ ᱞᱟᱹᱜᱤᱫ ᱥᱟᱱᱟᱢ ᱠᱚᱴᱷᱮᱱ ᱟᱨᱫᱟᱥ ᱢᱮᱱᱟᱜᱼᱟ ᱡᱮ ᱥᱟᱱᱟᱢ ᱠᱚᱵᱚᱱ ᱠᱩᱨᱩᱢᱩᱴᱩᱭ ᱢᱟ, ᱞᱟᱜᱟᱣ ᱠᱚᱜ ᱢᱟᱵᱚᱱ, ᱟᱵᱚᱣᱟᱜ ᱡᱟᱦᱟᱸ ᱞᱚᱠᱥ ᱢᱮᱱᱟᱜᱼᱟ ᱱᱟᱦᱟᱜ, ᱚᱱᱟ ᱞᱚᱠᱥ ᱨᱮ ᱟᱹᱰᱤ ᱞᱚᱜᱚᱱ ᱟᱵᱚ ᱢᱟᱱᱮ ᱵᱚᱱ ᱥᱟᱠᱥᱮᱥᱚᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ ᱟᱨ ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾